ᱟᱪᱪᱷᱟ, ᱤᱧ ᱢᱤᱫᱴᱟᱝ ᱥᱟᱣᱟᱞ ᱤᱧ ᱠᱩᱞᱤᱭᱮᱫ ᱯᱮᱭᱟ, ᱡᱟᱦᱟᱸᱭ ᱠᱚᱯᱮ ᱟᱸᱡᱚᱢ ᱫᱟᱲᱮᱭᱟᱜ ᱠᱟᱱᱟ, ᱨᱚᱲ ᱫᱟᱲᱮᱭᱟᱜᱼᱟ᱾ ᱱᱚᱜᱼᱚᱭ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱟᱹᱛᱩ ᱵᱚ ᱵᱟᱧᱪᱟᱣᱟ ᱢᱟᱱᱮ ᱟᱹᱛᱩ ᱥᱚᱢᱟᱡᱽ ᱵᱚ ᱵᱟᱧᱪᱟᱣᱟ᱾ ᱟᱫᱚ ᱥᱚᱨᱴ ᱛᱮ ᱦᱤᱱᱫᱤ ᱛᱮᱫᱚ ᱢᱟᱹᱡᱷᱤ ᱵᱚᱫᱞᱳ ᱜᱟᱶ ᱵᱟᱪᱟᱣ, ᱩᱲᱤᱭᱟ ᱵᱟᱝᱞᱟ ᱠᱚᱛᱮ ᱦᱚᱸᱯᱮ ᱚᱞ ᱫᱟᱲᱮᱭᱟᱜᱼᱟ᱾ ᱟᱫᱚ ᱱᱚᱣᱟ ᱣᱟᱞ ᱨᱟᱭᱴᱤᱝ ᱚᱞ ᱞᱮᱱᱠᱷᱟᱱ ᱥᱟᱹᱨᱤᱜᱮ ᱟᱹᱛᱩ ᱠᱚᱨᱮᱱᱟᱜ ᱵᱟᱦᱟ ᱥᱮ ᱥᱴᱟᱨᱴᱚᱜᱼᱟ᱾ ᱥᱴᱩᱰᱮᱱᱴ ᱠᱚᱦᱚᱸ ᱯᱟᱲᱦᱟᱣ ᱠᱟᱛᱮ ᱠᱚ ᱩᱭᱦᱟᱹᱨᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱢᱟᱱᱮ ᱟᱹᱛᱩ ᱫᱚ ᱛᱚᱵᱮ ᱜᱩᱡᱩᱜ ᱠᱟᱱᱟ ᱪᱮ ᱨᱮᱡᱚᱜ ᱠᱟᱱᱟ ᱢᱟᱹᱡᱷᱤ ᱠᱚ ᱠᱟᱨᱚᱱ ᱛᱮ, ᱚᱱᱟ ᱠᱚ ᱠᱚ ᱨᱤᱞᱮᱴ ᱫᱟᱲᱮᱭᱟᱜᱼᱟ᱾ ᱟᱫᱚ ᱤᱱᱟᱹ ᱠᱷᱟᱱ ᱟᱯᱮᱭᱟᱜ ᱪᱮᱫ ᱵᱤᱪᱟᱹᱨ? ᱱᱩᱠᱩ ᱢᱟᱹᱡᱷᱤ ᱯᱟᱨᱜᱟᱱᱟ ᱢᱟᱦᱟᱞ ᱠᱚ, ᱟᱥᱮᱠᱟ ᱠᱚ, ᱚᱱᱚᱞᱤᱭᱟᱹ ᱠᱚ ᱡᱮᱛᱮ ᱢᱤᱫ ᱠᱟᱛᱮ ᱟᱵᱚ ᱠᱚ ᱵᱤᱨᱳᱫᱷ ᱫᱟᱲᱮᱭᱟᱵᱚ? ᱢᱟᱥᱮ ᱱᱚᱣᱟ ᱨᱮᱭᱟᱜ ᱞᱟᱹᱭ ᱯᱮ ᱛᱟᱵᱚ᱾ ᱟᱨ ᱵᱤᱨᱳᱫᱷ ᱵᱚᱱ ᱠᱷᱟᱱ ᱠᱚ ᱪᱮᱫ ᱞᱮᱠᱟ ᱠᱚ ᱵᱤᱨᱳᱫᱷ? ᱪᱮ JMM ᱞᱮᱠᱟᱱ ᱯᱟᱨᱴᱤ ᱵᱤᱨᱳᱫᱷ ᱫᱟᱲᱮᱭᱟᱵᱚᱣᱟᱭ? ᱱᱤᱛ ᱫᱚ 10 ᱥᱟᱰᱮ ᱞᱟᱹᱜᱤᱫ, ᱞᱮᱠᱤᱱ ᱟᱵᱚ ᱱᱚᱣᱟ ᱴᱟᱭᱤᱢ ᱫᱚᱵᱚ ᱮᱠᱥᱴᱮᱱᱰ ᱮᱜᱼᱟ, ᱢᱟᱱᱮ ᱠᱤᱪᱷᱩ ᱥᱚᱢᱚᱭ ᱟᱨ ᱵᱚ ᱜᱟᱞᱢᱟᱨᱟᱣᱟ᱾ ᱟᱫᱚ ᱯᱮ ᱜᱟᱞᱢᱟᱨᱟᱣᱟ ᱛᱚᱵᱮ ᱛᱚ, ᱛᱷᱤᱨ ᱠᱚᱜᱼᱟ ᱯᱮ, ᱵᱟᱯᱮ ᱨᱚᱲᱟ᱾ ᱥᱟᱨ, ᱢᱚᱝᱜᱚᱞ ᱴᱩᱰᱩ ᱞᱤᱧ ᱞᱟᱹᱭᱫᱟ᱾ ᱦᱮᱸ ᱥᱟᱨ᱾ ᱴᱷᱤᱠ ᱜᱮᱭᱟ, ᱢᱚᱝᱜᱚᱞ ᱴᱩᱰᱩᱭ ᱨᱚᱲᱟ, ᱤᱱᱟᱹ ᱛᱟᱭᱚᱢ ᱥᱤᱛᱟᱨᱟᱢ ᱢᱟᱹᱡᱷᱤ᱾ ᱥᱟᱨ, ᱱᱚᱰᱮ ᱵᱤᱨᱳᱫᱷ ᱞᱮᱠᱟᱱ ᱯᱚᱭᱮᱱᱴ ᱢᱟ ᱟᱹᱞᱤᱧᱟᱜ ᱱᱚᱡᱚᱨ ᱛᱮᱦᱚᱸ ᱵᱟᱝ ᱧᱮᱞᱚᱜᱚᱜ ᱠᱟᱱᱟ᱾ ᱡᱚᱠᱷᱚᱱ ᱵᱚ ᱡᱮᱨᱮᱫ ᱞᱮᱫ ᱠᱚ ᱛᱟᱦᱮᱸ ᱫᱚ, ᱩᱱ ᱨᱮᱦᱚᱸ ᱱᱚᱝᱠᱟ ᱵᱷᱟᱨᱵᱟᱞᱤ ᱠᱚ ᱵᱤᱨᱳᱫᱷ ᱠᱮᱜᱼᱟ, ᱞᱮᱠᱤᱱ ᱚᱱᱠᱟ ᱠᱮᱴᱮᱡ ᱥᱟᱺᱦᱤᱡ ᱫᱚ ᱵᱟᱠᱚ ᱵᱤᱨᱳᱫᱷ ᱫᱟᱲᱮᱭᱟᱜ ᱠᱟᱫᱟ᱾ ᱟᱨ ᱱᱤᱛᱚᱝ ᱦᱚᱸ ᱡᱩᱫᱤ ᱣᱟᱞ ᱨᱟᱭᱴᱤᱝ ᱠᱚᱛᱮ ᱩᱱᱠᱩ ᱰᱟᱭᱨᱮᱠᱴ ᱵᱚ ᱦᱤᱴ ᱠᱚᱣᱟ, ᱮᱱᱠᱷᱟᱱ ᱢᱟᱹᱡᱷᱤ ᱠᱚ ᱵᱷᱟᱞᱮ ᱠᱚ ᱢᱮᱱᱟ, ᱞᱮᱠᱤᱱ ᱢᱚᱱᱮ ᱢᱚᱱᱮ ᱛᱮᱠᱚ ᱢᱮᱱᱟ, ᱚᱱᱠᱟ ᱟᱠᱚ ᱪᱮᱛᱟᱱ ᱨᱮ ᱚᱱᱠᱟᱱ ᱥᱴᱮᱯ ᱫᱚ ᱵᱟᱝ ᱵᱩᱡᱷᱟᱹᱜ ᱠᱟᱱᱟ ᱡᱮ ᱩᱱᱠᱩ ᱠᱚ ᱵᱤᱨᱳᱫᱷᱟ ᱢᱮᱱᱛᱮ ᱫᱚ᱾ ᱫᱚᱥᱟᱨ, ᱡᱟᱦᱟᱸ ᱛᱤᱱᱟᱹᱜ ᱜᱮ ᱟᱹᱛᱩ ᱠᱚᱨᱮᱱ ᱢᱮᱱᱟᱜ ᱠᱚᱣᱟ, ᱢᱮᱠᱥᱤᱢᱟᱢ ᱟᱹᱛᱩ ᱨᱮᱱ ᱦᱚᱲ ᱫᱚ ᱢᱟᱹᱡᱷᱤ ᱪᱮᱛᱟᱱ ᱨᱮᱫᱚ ᱥᱮᱴᱤᱥᱯᱷᱟᱭᱰ ᱫᱚ ᱵᱟᱹᱱᱩᱜ ᱠᱚᱣᱟ᱾ ᱜᱚᱴᱟ ᱨᱮᱱ ᱜᱮᱠᱚ ᱦᱚᱲ ᱵᱟᱭ, ᱟᱞᱮ ᱟᱹᱛᱩ ᱨᱤᱱᱤᱡ ᱢᱟᱹᱡᱷᱤ ᱵᱟᱭ ᱴᱷᱤᱠᱟ ᱢᱮᱱᱛᱮ ᱫᱚ᱾ ᱞᱮᱠᱤᱱ ᱡᱟᱦᱟᱸ ᱡᱮ ᱚᱱᱮ ᱛᱟᱵᱚ ᱵᱮᱵᱚᱥᱛᱷᱟ ᱢᱮᱱᱟᱜᱼᱟ, ᱡᱮ ᱢᱟᱹᱡᱷᱤ ᱦᱚᱯᱚᱱ ᱜᱮ ᱢᱟᱹᱡᱷᱤᱜᱼᱟ, ᱚᱱᱟ ᱠᱷᱟᱹᱛᱤᱨ ᱩᱱᱠᱩᱣᱟᱜ ᱫᱤᱢᱟᱜᱽ ᱨᱮ ᱛᱤᱥ ᱦᱚᱸ ᱵᱟᱝ ᱦᱮᱡ ᱟᱠᱟᱱᱟ ᱵᱟᱝ ᱢᱟᱹᱡᱷᱤ ᱵᱚ ᱵᱚᱫᱚᱞᱮᱭᱟ ᱢᱮᱱᱛᱮ ᱫᱚ᱾ ᱮᱱᱠᱷᱟᱱ ᱱᱤᱛᱚᱜ ᱡᱮ ᱱᱚᱣᱟ ᱠᱚᱱᱥᱮᱯᱴ, ᱱᱚᱣᱟ ᱟᱭᱰᱤᱭᱳᱞᱚᱡᱤ ᱵᱚ ᱮᱢᱟ ᱠᱚᱣᱟ ᱵᱟᱝ ᱜᱮ ᱢᱟᱹᱡᱷᱤ ᱵᱚ ᱵᱚᱫᱚᱞᱮᱭᱟ ᱟᱨ ᱟᱹᱛᱩ ᱵᱚ ᱵᱟᱧᱪᱟᱣᱟ ᱢᱮᱱᱛᱮ ᱫᱚ, ᱮᱱᱠᱷᱟᱱ ᱟᱠᱚᱣᱟᱜ ᱫᱤᱢᱟᱜᱽ ᱨᱮᱦᱚᱸ ᱦᱤᱡᱩᱜᱼᱟ ᱵᱟᱝ ᱜᱮ ᱱᱚᱣᱟ ᱫᱚ ᱴᱷᱤᱠ ᱠᱟᱛᱷᱟ ᱠᱟᱱ ᱜᱮᱭᱟ, ᱢᱤᱫᱴᱤᱡ ᱢᱟᱹᱡᱷᱤ ᱦᱚᱯᱚᱱ ᱜᱮ ᱪᱮᱫᱟᱜ ᱮ ᱢᱟᱹᱡᱷᱤᱜᱼᱟ? ᱩᱱᱤ ᱢᱟᱹᱡᱷᱤ ᱜᱮ ᱡᱮᱛᱮᱭᱟᱜ ᱚᱱᱟ ᱢᱟᱹᱡᱷᱤ ᱢᱟᱹᱱ ᱦᱚᱸᱭ ᱧᱟᱢᱮᱜᱼᱟ, ᱢᱟᱹᱡᱷᱤ ᱫᱟᱹᱦᱲᱤ ᱦᱚᱸᱭ ᱧᱟᱢᱮᱜᱼᱟ, ᱪᱮ ᱱᱚᱜᱼᱚᱭ ᱢᱚᱴᱚᱨ ᱥᱟᱭᱠᱮᱞᱮ ᱧᱟᱢᱮᱜᱼᱟ, ᱥᱚᱨᱠᱟᱨᱟᱜ ᱞᱟᱵᱷ ᱠᱚᱭ ᱧᱟᱢᱮᱜᱼᱟ, ᱟᱨ ᱟᱹᱛᱩ ᱦᱚᱲ ᱫᱚᱠᱚ ᱠᱟᱹᱢᱤ ᱡᱚᱝ ᱠᱟᱱᱟ ᱠᱚ, ᱩᱱᱠᱩ ᱠᱚ ᱠᱟᱹᱢᱤ ᱛᱮᱠᱚ ᱵᱤᱦᱟ ᱵᱟᱯᱞᱟ ᱨᱮ ᱜᱚᱴᱟ ᱧᱤᱫᱟᱹ ᱠᱚ ᱛᱟᱦᱮᱱ ᱠᱟᱱᱟ ᱠᱚ᱾ ᱱᱩᱭ ᱫᱚ ᱢᱤᱫᱴᱤᱡ ᱢᱟᱹᱡᱷᱤ ᱯᱳᱥᱴ ᱨᱮᱭᱟᱜ ᱞᱳᱵᱷ ᱟᱨ ᱞᱟᱞᱚᱪ ᱛᱮ ᱢᱮᱱᱟᱭᱟ, ᱟᱡ ᱛᱮᱦᱚᱸ ᱚᱱᱟ ᱯᱳᱥᱴ ᱫᱚ ᱵᱟᱭ ᱟᱲᱟᱜᱮᱜᱼᱟ᱾ ᱡᱮᱦᱮᱛᱩ ᱢᱟᱹᱡᱷᱤ ᱠᱷᱚᱱ ᱫᱚ ᱡᱟᱹᱥᱛᱤ ᱠᱚ ᱠᱟᱹᱢᱤ ᱠᱟᱱᱟ ᱟᱹᱛᱩ ᱨᱮᱱ ᱦᱚᱲ, ᱵᱤᱦᱟ ᱵᱟᱯᱞᱟ ᱪᱷᱩᱛ ᱪᱷᱟᱹᱴᱭᱟᱹᱨ ᱜᱩᱡᱩᱜ ᱜᱩᱨᱩᱜ ᱠᱚᱨᱮ, ᱵᱷᱟᱸᱰᱟᱱ ᱠᱚᱨᱮ᱾ ᱱᱩᱭ ᱫᱚ ᱢᱤᱫᱴᱤᱡ ᱯᱳᱥᱴ ᱨᱮ ᱢᱮᱱᱟᱭᱟ ᱟᱨ ᱥᱚᱢᱟᱡᱽ ᱡᱟᱦᱟᱸ ᱞᱮᱠᱟ ᱵᱮᱵᱚᱥᱛᱷᱟ ᱨᱮ ᱢᱮᱱᱟᱜᱼᱟ ᱚᱱᱠᱟ ᱪᱟᱞᱟᱣ ᱦᱚᱪᱚᱣᱟᱱ᱾ ᱤᱧ ᱫᱚ ᱢᱤᱫᱴᱤᱡ ᱢᱟᱹᱱ ᱦᱚᱲ ᱠᱟᱹᱱᱟᱹᱧ, ᱵᱟᱯᱞᱟ ᱨᱮ ᱢᱤᱫᱴᱤᱡ ᱱᱟᱜ ᱢᱟᱹᱡᱷᱤ ᱫᱟᱹᱦᱲᱤ ᱠᱚ ᱤᱢᱟᱹᱧᱟ, ᱥᱚᱨᱠᱟᱨ ᱡᱩᱫᱤ ᱢᱟᱹᱡᱷᱤ ᱢᱟᱹᱱᱮ ᱤᱢᱟᱹᱧᱟᱭ᱾ ᱟᱫᱚ ᱚᱱᱠᱟ ᱞᱮᱠᱟ ᱞᱳᱵᱷ ᱟᱨ ᱞᱟᱞᱚᱪ ᱞᱮᱠᱟᱛᱮ ᱯᱳᱥᱴ ᱫᱚ ᱵᱟᱠᱚ ᱟᱲᱟᱜᱮᱜᱼᱟ᱾ ᱢᱮᱱᱠᱷᱟᱱ ᱡᱚᱠᱷᱚᱱ ᱱᱚᱣᱟ ᱟᱭᱰᱤᱭᱳᱞᱚᱡᱤ ᱵᱚ ᱮᱢᱟ ᱠᱚᱣᱟ ᱵᱟᱝ ᱢᱟᱹᱡᱷᱤ ᱠᱷᱟᱹᱛᱤᱨ ᱜᱮ ᱛᱚ ᱟᱵᱚᱣᱟᱜ ᱥᱚᱢᱟᱡᱽ ᱫᱚ ᱜᱩᱡᱩᱜ ᱠᱟᱱᱟ, ᱱᱩᱠᱩ ᱛᱤᱥ ᱦᱚᱸ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱵᱟᱠᱚ ᱨᱚᱲ ᱟᱠᱟᱫ ᱠᱚ ᱢᱮᱱᱛᱮ ᱫᱚ, ᱱᱩᱠᱩ ᱦᱩᱱᱟᱹᱝ ᱴᱷᱤᱠ ᱢᱚᱛᱚ ᱥᱚᱢᱟᱡᱽ ᱠᱚ ᱟᱹᱭᱩᱨ ᱠᱷᱟᱡ ᱟᱵᱚᱣᱟᱜ ᱥᱚᱢᱟᱡᱽ ᱫᱚ ᱵᱟᱧᱪᱟᱣᱜᱼᱟ᱾ ᱱᱚᱜᱼᱚᱭ ᱡᱮ ᱰᱟᱸᱰᱚᱢ ᱵᱟᱨᱚᱢᱮᱫ ᱠᱚᱣᱟ ᱠᱚ ᱪᱮ ᱰᱟᱹᱱ ᱧᱩᱛᱩᱢ ᱛᱮᱠᱚ ᱜᱚᱯᱚᱡ ᱠᱟᱱᱟ ᱪᱮ ᱥᱟᱝᱵᱤᱫᱷᱟᱱᱤᱠ ᱦᱚᱠ ᱚᱫᱷᱤᱠᱟᱨ ᱢᱮᱱᱟᱜᱼᱟ, ᱱᱚᱣᱟ ᱞᱟᱹᱜᱤᱫ ᱫᱚ ᱦᱩᱱᱟᱹᱝ ᱱᱩᱭᱟᱜ ᱰᱤᱭᱩᱴᱤ ᱠᱟᱱ ᱛᱟᱭᱟ ᱡᱮ ᱦᱚᱲᱮ ᱡᱩᱢᱤᱫ ᱠᱚᱣᱟ ᱢᱮᱱᱛᱮ ᱫᱚ᱾ ᱟᱫᱚ ᱱᱩᱭ ᱫᱚ ᱟᱡᱟᱜ ᱯᱳᱥᱴ ᱮ ᱠᱮᱯᱪᱟᱨ ᱫᱚᱦᱚ ᱟᱠᱟᱫᱼᱟ ᱟᱨ ᱟᱡᱟᱜ ᱯᱳᱥᱴ ᱨᱮᱭᱟᱜ ᱞᱳᱵᱷ ᱞᱟᱞᱚᱪ ᱛᱮ ᱚᱱᱟ ᱪᱩᱯᱪᱟᱯ ᱮ ᱛᱷᱤᱨ ᱟᱠᱟᱱᱟ᱾ ᱟᱹᱛᱩ ᱫᱚ ᱡᱟᱦᱟᱸ ᱞᱮᱠᱟ ᱪᱟᱞᱟᱜ ᱠᱟᱱᱟ ᱪᱟᱞᱟᱣ ᱦᱚᱪᱚᱱ᱾ ᱚᱱᱟ ᱚᱠᱛᱚ ᱨᱮ ᱡᱩᱫᱤ ᱟᱵᱚ ᱰᱟᱭᱨᱮᱠᱴ ᱵᱚ ᱦᱤᱴᱟ ᱢᱟᱹᱡᱷᱤ ᱪᱮᱛᱟᱱ ᱨᱮ ᱡᱮ ᱱᱩᱭ ᱠᱷᱟᱹᱛᱤᱨ ᱛᱮᱜᱮ ᱥᱚᱢᱟᱡᱽ ᱫᱚ ᱛᱟᱵᱚ ᱜᱩᱡᱩᱜ ᱠᱟᱱᱟ, ᱱᱚᱰᱮ ᱢᱟᱹᱡᱷᱤ ᱵᱚ ᱵᱚᱫᱚᱞ ᱠᱚᱣᱟ ᱢᱮᱱᱛᱮ ᱫᱚ, ᱮᱱᱠᱷᱟᱱ ᱟᱢ ᱯᱟᱵᱽᱞᱤᱠ ᱫᱚ ᱛᱩᱨᱟᱱᱛ ᱱᱚᱣᱟ ᱪᱮᱛᱟᱱ ᱨᱮ ᱫᱤᱢᱟᱜᱽ ᱛᱟᱠᱚ ᱫᱚ ᱥᱴᱨᱟᱭᱤᱠᱟ, ᱵᱟᱝ ᱱᱚᱣᱟ ᱫᱚ ᱴᱷᱤᱠ ᱠᱟᱛᱷᱟ ᱜᱮ ᱥᱮᱸᱜᱮᱞ ᱮ ᱨᱚᱲᱮᱜᱼᱟ, ᱡᱮᱢᱚᱱ ᱢᱟᱹᱡᱷᱤ ᱫᱚᱵᱚ ᱵᱚᱫᱚᱞ ᱠᱚᱣᱟ ᱢᱮᱱᱛᱮ ᱫᱚ᱾ ᱡᱟᱦᱟᱸ ᱞᱮᱠᱟ ᱡᱚᱜᱽ ᱢᱟᱹᱡᱷᱤ ᱵᱚᱪᱷᱚᱨ ᱵᱚᱪᱷᱚᱨ ᱠᱚ ᱵᱚᱫᱚᱞᱚᱜ ᱠᱟᱱᱟ, ᱚᱱᱠᱟ ᱜᱮ ᱢᱟᱹᱡᱷᱤ ᱦᱚᱸᱵᱚ ᱵᱚᱫᱚᱞ ᱠᱚᱣᱟ᱾ ᱟᱨ ᱢᱟᱹᱡᱷᱤ ᱴᱷᱮᱱ ᱫᱚ ᱱᱚᱣᱟ ᱨᱮᱱᱟᱝ ᱵᱤᱨᱳᱫᱷ ᱞᱟᱹᱜᱤᱫ ᱫᱚ, ᱪᱮ ᱯᱟᱨᱜᱟᱱᱟ ᱴᱷᱮᱱ ᱦᱚᱸ ᱱᱚᱣᱟ ᱵᱤᱨᱳᱫᱷ ᱞᱟᱹᱜᱤᱫ ᱫᱚ ᱚᱱᱠᱟᱱ ᱠᱳᱱᱳ ᱤᱭᱟᱹ ᱜᱮ ᱵᱟᱝ ᱧᱮᱞᱚᱜ ᱠᱟᱱᱟ ᱡᱮ ᱟᱠᱚ ᱠᱚ ᱵᱤᱨᱳᱫᱷ ᱫᱟᱲᱮᱭᱟᱜᱼᱟ ᱢᱮᱱᱛᱮ ᱫᱚ᱾ ᱵᱷᱟᱨᱵᱟᱞᱤ ᱵᱷᱟᱞᱮ ᱠᱚ ᱢᱮᱱᱟ, ᱢᱮᱱᱠᱷᱟᱱ ᱱᱚᱝᱠᱟ ᱠᱮᱴᱮᱡ ᱥᱟᱺᱦᱤᱡ ᱡᱟᱦᱟᱱᱟᱜ ᱠᱚ ᱵᱤᱨᱳᱫᱷ ᱵᱚᱱᱟ ᱚᱱᱠᱟᱱᱟᱜ ᱫᱚ ᱟᱹᱞᱤᱧᱟᱜ ᱱᱚᱡᱚᱨ ᱨᱮᱦᱚᱸ ᱵᱟᱹᱞᱤᱧ ᱧᱮᱞᱮᱫ ᱛᱟᱠᱚᱣᱟ ᱯᱚᱭᱮᱱᱴ ᱡᱮ ᱠᱚ ᱵᱤᱨᱳᱫᱷ ᱵᱚᱱᱟ ᱢᱮᱱᱛᱮ ᱫᱚ᱾ ᱟᱫᱚ ᱱᱚᱣᱟ ᱫᱚ ᱱᱟᱯᱟᱭᱚᱜ ᱜᱮᱭᱟ, ᱟᱵᱚ ᱣᱟᱞ ᱨᱟᱭᱴᱤᱝ ᱠᱟᱛᱮ ᱫᱚ, ᱟᱵᱚ ᱯᱟᱢᱯᱞᱮᱴ ᱠᱚ ᱚᱞ ᱠᱟᱛᱮ ᱫᱚ ᱜᱚᱴᱟ ᱵᱚ ᱯᱟᱥᱱᱟᱣᱟ, ᱵᱟᱝ ᱢᱟᱹᱡᱷᱤ ᱵᱚᱫᱞᱚ ᱜᱟᱶ ᱵᱟᱪᱟᱣ᱾ ᱟᱫᱚ ᱢᱟ ᱥᱟᱨ, ᱱᱤᱱᱟᱹᱜ ᱜᱮ ᱢᱮᱱ ᱠᱟᱛᱮ ᱟᱹᱞᱤᱧᱟᱜ ᱠᱟᱛᱷᱟ ᱞᱤᱧ ᱡᱤᱨᱟᱹᱣᱮᱫᱼᱟ᱾ ᱫᱮ ᱥᱟᱱᱟᱢ ᱠᱚ ᱡᱚᱦᱟᱨ᱾ ᱴᱷᱤᱠ ᱜᱮᱭᱟ᱾ ᱤᱧ ᱥᱤᱛᱟᱹᱨᱟᱢ ᱢᱟᱹᱡᱷᱤ, ᱱᱚᱣᱟ ᱡᱟᱦᱟᱸ ᱥᱟᱦᱮᱵ ᱮ ᱢᱮᱱᱮᱫᱼᱟ, ᱢᱟᱹᱡᱷᱤ ᱠᱚ ᱵᱚᱫᱚᱞ ᱟᱨ ᱱᱚᱣᱟ ᱚᱞ ᱨᱟᱭᱴᱤᱝ, ᱱᱚᱣᱟ ᱨᱮᱫᱚ ᱤᱧᱟᱹᱜ ᱵᱤᱪᱟᱹᱨ ᱛᱮ, ᱢᱟᱱᱮ, ᱠᱤᱪᱷᱩ ᱜᱟᱱ ᱦᱚᱲ ᱫᱚᱠᱚ ᱵᱤᱨᱳᱫᱷ ᱵᱚᱱ ᱜᱮᱭᱟ ᱱᱟᱦᱟᱜ, ᱟᱨ ᱠᱤᱪᱷᱩ ᱜᱟᱱ ᱦᱚᱲ ᱫᱚ ᱠᱚ ᱵᱤᱪᱟᱹᱨᱟ, ᱟᱨ ᱠᱤᱪᱷᱩ ᱜᱟᱱ ᱦᱚᱲ ᱫᱚᱠᱚ ᱮᱠᱥᱮᱯᱴ ᱵᱚᱱᱟ᱾ ᱠᱟᱨᱚᱱ ᱡᱟᱦᱟᱸᱭ ᱠᱚ ᱠᱚ ᱵᱤᱨᱳᱫᱷ ᱵᱚᱱᱟ, ᱩᱱᱠᱩ ᱢᱟ ᱱᱟᱦᱟᱜ ᱟᱹᱰᱤ ᱫᱤᱱ ᱠᱷᱚᱱᱟᱜ ᱱᱚᱣᱟ ᱵᱮᱵᱚᱥᱛᱷᱟ ᱥᱮ ᱱᱚᱣᱟ ᱟᱹᱨᱤᱪᱟᱹᱞᱤ ᱥᱮ ᱱᱚᱣᱟ ᱥᱤᱥᱴᱮᱢ ᱨᱮᱠᱚ ᱛᱟᱲᱟᱢ ᱟᱹᱜᱩ ᱟᱠᱟᱫᱼᱟ᱾ ᱟᱨ ᱱᱤᱛᱚᱜ ᱟᱵᱚ ᱱᱚᱣᱟ ᱵᱚ ᱵᱚᱫᱚᱞᱟ, ᱮᱱᱠᱷᱟᱱ ᱠᱩᱪ ᱟᱫᱢᱤ ᱦᱟᱢ ᱞᱳᱜ ᱠᱚ ᱯᱟᱠᱠᱟ ᱵᱤᱨᱳᱫᱷ ᱠᱟᱨᱮᱜᱟ ᱦᱤ᱾ ᱡᱮᱛᱮ ᱫᱚ ᱵᱟᱠᱚ ᱵᱤᱨᱳᱫᱷ ᱫᱟᱲᱮᱭᱟᱵᱚᱱᱟ, ᱞᱮᱠᱤᱱ ᱱᱩᱠᱩᱣᱟᱜ ᱵᱤᱨᱳᱫᱷ ᱦᱚᱸ ᱡᱟᱹᱥᱛᱤ ᱫᱤᱱ ᱫᱚ ᱵᱟᱭ ᱥᱴᱮᱵᱚᱞᱚᱜᱼᱟ, ᱢᱟᱱᱮ ᱡᱟᱹᱥᱛᱤ ᱫᱤᱱ ᱫᱚ ᱵᱟᱭ ᱞᱟᱥᱴᱤᱝᱟ᱾ ᱠᱟᱨᱚᱱ ᱱᱩᱠᱩ ᱡᱟᱦᱟᱸ ᱛᱤᱱᱟᱹᱜ ᱜᱮ ᱢᱮᱱᱟᱜ ᱠᱚᱣᱟ ᱥᱮ ᱡᱟᱦᱟᱸ ᱛᱤᱱᱟᱹᱜ ᱜᱮᱠᱚ ᱪᱟᱹᱞᱩ ᱟᱹᱜᱩ ᱟᱠᱟᱫ ᱱᱚᱣᱟ ᱥᱤᱥᱴᱮᱢ ᱠᱚ, ᱱᱚᱣᱟ ᱫᱚ ᱥᱟᱝᱵᱤᱫᱷᱟᱱᱤᱠ ᱢᱟ ᱵᱟᱝ ᱠᱟᱱᱟ᱾ ᱫᱤᱥᱚᱢ ᱢᱟ ᱥᱚᱝᱵᱤᱫᱷᱟᱱ ᱛᱮ ᱫᱟᱬᱟᱱ ᱠᱟᱱᱟᱭ᱾ ᱮᱱᱠᱷᱟᱱ ᱱᱩᱠᱩᱣᱟᱜ ᱵᱤᱨᱳᱫᱷ ᱦᱚᱸ ᱡᱟᱹᱥᱛᱤ ᱫᱤᱱ ᱫᱚ ᱵᱟᱭ ᱪᱟᱞᱟᱜᱼᱟ, ᱱᱚᱣᱟ ᱫᱷᱩᱥᱩᱲᱚᱜ ᱜᱮᱭᱟ, ᱠᱟᱨᱚᱱ ᱚᱥᱟᱝᱵᱤᱫᱷᱟᱱᱤᱠ ᱜᱮᱭᱟ᱾ ᱚᱱᱟᱛᱮ ᱤᱧᱟᱹᱜ ᱵᱤᱪᱟᱹᱨ ᱛᱮ, ᱢᱟᱱᱮ, ᱵᱤᱨᱳᱫᱷ ᱛᱚ ᱠᱩᱪ ᱞᱳᱜ ᱠᱟᱨᱮᱜᱟ ᱦᱤ, ᱟᱨ ᱠᱩᱪ ᱞᱳᱜ ᱦᱟᱢ ᱞᱳᱜᱚ ᱠᱚ ᱥᱟᱯᱳᱨᱴ ᱵᱷᱤ ᱠᱟᱨᱮᱜᱟ᱾ ᱟᱨ ᱱᱚᱣᱟ ᱥᱟᱪᱪᱟᱭ ᱠᱟᱱ ᱜᱮᱭᱟ, ᱫᱤᱥᱚᱢ ᱥᱚᱝᱵᱤᱫᱷᱟᱱ, ᱟᱭᱤᱱ ᱠᱟᱹᱱᱩᱱ ᱥᱚᱝᱵᱤᱫᱷᱟᱱ ᱛᱮᱭ ᱫᱟᱹᱲᱮᱜᱼᱟ, ᱟᱨ ᱟᱵᱚ ᱟᱹᱛᱩ ᱫᱤᱥᱚᱢ ᱨᱮ ᱥᱚᱝᱵᱤᱫᱷᱟᱱ ᱵᱟᱹᱱᱩᱜᱼᱟ᱾ ᱟᱨ ᱱᱩᱠᱩ ᱡᱟᱦᱟᱸ ᱠᱚ ᱪᱟᱹᱞᱩ ᱟᱹᱜᱩ ᱟᱠᱟᱫ ᱡᱟᱦᱟᱸ ᱥᱤᱥᱴᱮᱢ, ᱱᱚᱣᱟ ᱫᱚ ᱚᱥᱟᱝᱵᱤᱫᱷᱟᱱᱤᱠ ᱜᱮᱭᱟ, ᱟᱨ ᱱᱚᱣᱟ ᱡᱟᱹᱥᱛᱤ ᱫᱤᱱ ᱫᱚ ᱵᱟᱭ ᱪᱟᱞᱟᱜᱼᱟ ᱛᱟᱠᱚ᱾ ᱡᱩᱫᱤ ᱟᱵᱚ ᱱᱚᱝᱠᱟ ᱵᱚ ᱮᱦᱚᱵ ᱟᱠᱟᱜᱼᱟ, ᱮᱱᱠᱷᱟᱱ ᱠᱩᱪ ᱵᱤᱨᱳᱫᱷ ᱠᱟᱨᱮᱜᱟ ᱟᱨ ᱩᱥᱠᱟ ᱵᱤᱨᱳᱫᱷ ᱵᱷᱤ ᱡᱟᱫᱟ ᱫᱤᱱ ᱴᱤᱠᱱᱮ ᱣᱟᱞᱟ ᱱᱟᱦᱤ ᱦᱟᱭ, ᱟᱨ ᱠᱩᱪ ᱦᱚᱲ ᱫᱚᱠᱚ ᱥᱟᱯᱳᱨᱴ ᱵᱚᱱᱟ᱾ ᱟᱨ ᱱᱚᱣᱟ ᱵᱮᱥ ᱟᱨ ᱵᱟᱹᱲᱤᱡ ᱥᱟᱞᱟ ᱵᱟᱪᱷᱟᱣ ᱞᱟᱹᱜᱤᱫ ᱛᱮᱫᱚ ᱟᱵᱚ ᱱᱚᱣᱟ ᱦᱚᱨ ᱟᱯᱱᱟᱨ ᱛᱮᱜᱮ ᱦᱩᱭ ᱟᱵᱚᱱ᱾ ᱟᱫᱚ ᱢᱟ ᱤᱧᱟᱹᱜ ᱵᱤᱪᱟᱹᱨ ᱛᱮᱫᱚ ᱱᱚᱣᱟ ᱱᱟᱯᱟᱭᱚᱜᱼᱟ, ᱢᱤᱫᱴᱟᱝ ᱟᱛᱩ ᱨᱮ ᱵᱟᱦᱟᱥ ᱮᱦᱚᱵᱚᱜᱼᱟ ᱡᱮ ᱥᱟᱞᱠᱷᱟᱱ ᱢᱩᱨᱢᱩ ᱱᱚᱣᱟ ᱢᱤᱫᱴᱟᱝ ᱦᱚᱨᱮ ᱟᱹᱜᱩᱭᱮᱜᱼᱟ, ᱡᱮ ᱱᱚᱣᱟ ᱦᱚᱨ ᱪᱮᱫ ᱛᱤᱱᱟᱹᱜ ᱚᱠᱟᱴᱟᱜ ᱢᱟᱱᱮ ᱛᱤᱱᱟᱹᱜ ᱵᱮᱥᱟ ᱟᱨ ᱛᱤᱱᱟᱹᱜ ᱵᱟᱹᱲᱤᱡᱼᱟ, ᱱᱚᱣᱟ ᱟᱛᱩ ᱟᱛᱩ ᱨᱮ ᱢᱟᱹᱡᱷᱤ ᱠᱚ ᱟᱨ ᱡᱟᱦᱟᱸᱭ ᱜᱮ ᱟᱡ ᱨᱤᱱᱤᱡ ᱩᱱᱠᱩ ᱟᱹᱭᱩᱨᱤᱭᱟᱹ ᱠᱚ ᱢᱮᱱᱟᱜ ᱠᱚᱣᱟ ᱥᱟᱶᱛᱮ ᱱᱩᱠᱩ ᱠᱚ ᱯᱟᱠᱠᱟ ᱠᱚ ᱵᱤᱪᱟᱹᱨᱟ᱾ ᱟᱫᱚ ᱱᱚᱣᱟ ᱟᱹᱰᱤ ᱱᱟᱯᱟᱭᱚᱜᱼᱟ᱾ ᱟᱨ ᱤᱧᱟᱹᱜ ᱦᱤᱥᱟᱹᱵ ᱛᱮ ᱠᱩᱪ ᱞᱳᱜ ᱵᱤᱨᱳᱫᱷ ᱠᱟᱨᱮᱜᱟ ᱟᱨ ᱠᱩᱪ ᱞᱳᱜ ᱦᱟᱢ ᱞᱳᱜ ᱠᱚ ᱥᱟᱯᱳᱨᱴ ᱠᱟᱨᱮᱜᱟ᱾ ᱢᱟ ᱤᱱᱟᱹᱜ ᱜᱮ ᱨᱚᱲ ᱠᱟᱛᱮᱫ ᱟᱹᱞᱤᱧᱟᱜ ᱵᱤᱪᱟᱹᱨ ᱱᱚᱰᱮ ᱜᱮᱞᱤᱧ ᱵᱚᱱᱫᱚᱭᱮᱫᱼᱟ᱾ ᱴᱷᱤᱠ ᱜᱮᱭᱟ᱾ ᱢᱟ ᱵᱤᱠᱟᱥ ᱪᱚᱱᱫᱨᱚ ᱟᱨ ᱨᱚᱵᱤ ᱱᱟᱨᱟᱭᱚᱱ ᱥᱚᱨᱮᱱ ᱠᱷᱟᱴᱚ ᱠᱷᱟᱴᱚ ᱛᱮ᱾ ᱢᱟ ᱛᱮᱦᱮᱧ ᱥᱤᱸᱜᱟᱹᱲ ᱡᱩᱢ ᱨᱮ ᱟᱸᱡᱚᱢᱚᱜ ᱠᱟᱱ ᱫᱚ? ᱟᱪᱪᱷᱟ, ᱵᱤᱠᱟᱥ ᱪᱚᱱᱫᱨᱚ ᱦᱮᱢᱵᱨᱚᱢ ᱢᱟᱲᱟᱝ᱾ ᱢᱟ ᱛᱮᱦᱮᱧ ᱥᱤᱸᱜᱟᱹᱲ ᱡᱩᱢ ᱨᱮ ᱥᱮᱞᱮᱫ ᱠᱟᱱ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ ᱥᱟᱶ ᱢᱮᱰᱟᱢ᱾ ᱚᱱᱟ ᱠᱚᱫᱚ ᱟᱞᱚᱯᱮ ᱨᱚᱲᱟ, ᱚᱱᱟ ᱨᱮ ᱥᱚᱢᱚᱭ ᱞᱟᱜᱟᱜᱼᱟ᱾ ᱴᱷᱤᱠ ᱜᱮᱭᱟ᱾ ᱮᱠᱥᱴᱨᱟ ᱴᱟᱭᱤᱢ ᱨᱮᱵᱚ ᱜᱟᱞᱢᱟᱨᱟᱣ ᱠᱟᱱᱟ ᱛᱚ, ᱴᱩ ᱫᱤ ᱯᱚᱭᱮᱱᱴ᱾ ᱴᱷᱤᱠ ᱜᱮᱭᱟ ᱥᱟᱨ᱾ ᱡᱟᱦᱟᱸ ᱢᱟᱹᱡᱷᱤ ᱵᱚᱫᱚᱞ ᱟᱹᱛᱩ ᱵᱟᱧᱪᱟᱣ ᱠᱟᱛᱷᱟ ᱱᱚᱣᱟ ᱟᱵᱚ ᱵᱚᱱ ᱨᱚᱲ ᱨᱟᱠᱟᱵ ᱟᱠᱟᱫᱼᱟ, ᱱᱚᱣᱟ ᱨᱮᱫᱚ ᱟᱹᱰᱤ ᱵᱮᱥᱚᱜᱚᱜᱼᱟ᱾ ᱟᱨ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱚᱣᱟ ᱨᱮᱱᱟᱜ ᱫᱚ ᱯᱚᱡᱤᱴᱤᱵᱷ ᱜᱮᱭᱟ᱾ ᱟᱨ ᱵᱤᱨᱩᱫᱷ ᱫᱚ ᱱᱟᱦᱟᱜ ᱚᱱᱠᱟ ᱫᱚ ᱵᱟᱭ ᱧᱮᱞ ᱧᱟᱢᱚᱜᱼᱟ᱾ ᱡᱟᱦᱟᱸ ᱛᱤᱱᱟᱹᱝ ᱟᱵᱚ ᱵᱤᱪᱟᱹᱨ ᱵᱚᱱ ᱥᱟᱢᱱᱟ ᱠᱮᱜᱼᱟ, ᱚᱱᱟ ᱪᱮᱛᱟᱱ ᱨᱮᱫᱚ ᱚᱠᱚᱭ ᱟᱵᱚ ᱵᱤᱨᱩᱫᱷ ᱞᱮᱠᱟᱱ ᱥᱚᱢᱚᱥᱥᱟ ᱫᱚ ᱵᱟᱠᱚ ᱨᱟᱠᱟᱵ ᱫᱟᱲᱮᱭᱟᱜᱼᱟ᱾ ᱵᱟᱹᱭ ᱵᱟᱹᱭ ᱛᱮ ᱟᱵᱚᱣᱟᱜ ᱠᱟᱛᱷᱟ ᱦᱚᱸᱠᱚ ᱮᱠᱥᱮᱯᱴ ᱟᱠᱟᱫᱼᱟ, ᱱᱚᱣᱟ ᱵᱤᱪᱟᱹᱨ ᱛᱮᱠᱚ ᱤᱫᱤ ᱜᱮᱭᱟ, ᱱᱚᱣᱟ ᱟᱹᱰᱤ ᱵᱮᱥᱚᱜᱚᱜᱼᱟ᱾ ᱟᱨ ᱱᱚᱝᱠᱟᱱ ᱵᱤᱨᱩᱫᱷ ᱫᱚ ᱱᱟᱦᱟᱜ ᱩᱱᱟᱹᱜ ᱫᱚ ᱠᱮᱴᱮᱡ ᱛᱮᱫᱚ ᱵᱟᱭ ᱧᱮᱞ ᱧᱟᱢᱚᱜᱼᱟ, ᱡᱟᱭᱦᱳᱠ ᱢᱤᱫ ᱵᱟᱨ ᱪᱟᱢᱪᱟ ᱠᱚᱜᱮ ᱱᱟᱦᱟᱜ ᱠᱚ ᱵᱤᱨᱩᱫᱷ ᱵᱟᱲᱟᱭ ᱠᱷᱟᱱ᱾ ᱴᱷᱤᱠ ᱜᱮᱭᱟ᱾ ᱨᱚᱵᱤ ᱱᱟᱨᱟᱭᱚᱱ ᱥᱚᱨᱮᱱ᱾ ᱫᱚᱦᱲᱟ ᱛᱮ ᱡᱚᱛᱚ ᱠᱚᱜᱮ ᱡᱚᱦᱟᱨ᱾ ᱱᱚᱣᱟ ᱪᱮᱛᱟᱱ ᱨᱮ ᱤᱧᱟᱹᱜ ᱢᱮᱱ ᱫᱚ, ᱜᱚᱢᱠᱮ ᱛᱤᱠᱤᱱ ᱡᱟᱦᱟᱸ ᱠᱤᱱ ᱢᱮᱱ ᱠᱮᱜᱼᱟ, ᱢᱟᱹᱡᱷᱤ ᱵᱚᱫᱚᱞ ᱟᱹᱛᱩ ᱵᱟᱧᱪᱟᱣ᱾ ᱟᱵᱚ ᱟᱥᱮᱠᱟ ᱦᱮᱞᱟ, ᱢᱟᱹᱡᱷᱤ ᱯᱟᱨᱜᱟᱱᱟ ᱢᱚᱦᱚᱞ ᱟᱨ ᱵᱟᱝᱠᱷᱟᱱ ᱨᱟᱭᱴᱟᱨᱥ ᱮᱥᱳᱥᱤᱭᱮᱥᱚᱱ ᱠᱚ ᱟᱵᱚ ᱠᱚ ᱵᱤᱨᱳᱫᱷ ᱵᱚᱱᱟ ᱪᱮ᱾ ᱤᱧ ᱫᱩᱧ ᱢᱮᱱᱟ, ᱱᱚᱣᱟ ᱪᱮᱛᱟᱱ ᱨᱮᱫᱚ ᱟᱠᱚ ᱯᱮᱭᱟ ᱯᱩᱱᱭᱟᱹ ᱫᱚᱞ ᱠᱚ ᱢᱤᱫ ᱴᱷᱤᱠᱚᱜ ᱨᱮᱦᱚᱸ ᱜᱮ ᱟᱠᱚᱣᱟᱜ ᱴᱷᱤᱠ ᱵᱟᱹᱱᱩᱜ ᱟᱱᱟ ᱟᱨ ᱵᱤᱨᱳᱫᱷ ᱫᱚ ᱵᱟᱠᱚ ᱵᱤᱨᱳᱫᱷ ᱫᱟᱲᱮᱭᱟᱵᱚᱱᱟ᱾ ᱟᱨ ᱚᱠᱟ ᱟᱭᱤᱱ ᱛᱮᱠᱚ ᱵᱤᱨᱳᱫᱷ ᱵᱚᱱᱟ, ᱱᱚᱣᱟ ᱢᱤᱫᱴᱟᱝ ᱢᱟᱨᱟᱝ ᱠᱟᱛᱷᱟ ᱠᱟᱱᱟ᱾ ᱟᱭᱤᱱ ᱜᱮ ᱵᱟᱹᱱᱩᱜ ᱟᱱᱟ᱾ ᱛᱮᱬᱩ ᱱᱚᱣᱟ ᱪᱮᱛᱟᱱ ᱨᱮᱫᱚ ᱵᱤᱨᱳᱫᱷ ᱫᱚ ᱵᱟᱠᱚ ᱵᱤᱨᱳᱫᱷᱟ, ᱛᱷᱤᱨᱩᱜ ᱟᱠᱚ, ᱩᱭᱦᱟᱹᱨ ᱟᱠᱚ, ᱟᱨ ᱟᱵᱚᱣᱟᱜ ᱡᱟᱦᱟᱸ ᱚᱞᱚᱜᱼᱟ, ᱚᱱᱟ ᱵᱤᱪᱟᱹᱨ ᱛᱮᱜᱮ ᱦᱩᱭ ᱟᱠᱚᱣᱟ᱾ ᱟᱨ ᱞᱟᱥᱴ ᱨᱮ ᱡᱮᱮᱢᱮᱢ ᱞᱮᱠᱟᱱᱤᱡ ᱦᱚᱸᱭ ᱵᱤᱨᱳᱫᱷ ᱵᱚᱱᱟ ᱪᱮ, ᱡᱮᱮᱢᱮᱢ ᱦᱚᱸ ᱵᱟᱭ ᱫᱟᱲᱮᱭᱟᱵᱚᱱᱟ, ᱡᱮᱮᱢᱮᱢ ᱦᱚᱸ ᱜᱟᱹᱞᱛᱤ ᱵᱟᱞᱟ ᱠᱟᱱᱟᱭ᱾ ᱛᱮᱬᱩ ᱱᱚᱣᱟ ᱪᱮᱛᱟᱱ ᱨᱮᱫᱚ ᱤᱧᱟᱹᱜ ᱢᱮᱱ ᱛᱮᱫᱚ 100% ᱚᱠᱚᱭ ᱦᱚᱸ ᱵᱟᱠᱚ ᱵᱤᱨᱳᱫᱷ ᱫᱟᱲᱮᱭᱟᱵᱚᱱᱟ, ᱡᱚᱛᱚ ᱪᱩᱯᱪᱟᱯ ᱠᱟᱛᱮ ᱠᱚ ᱛᱟᱦᱮᱱᱟ ᱟᱨ ᱢᱚᱱᱮ ᱢᱚᱱᱮ ᱛᱮᱠᱚ ᱥᱟᱯᱳᱨᱴ ᱜᱮᱭᱟ᱾ ᱱᱤᱭᱟᱹ ᱜᱮ ᱟᱹᱞᱤᱧᱟᱜ ᱢᱮᱱ᱾ ᱫᱚᱦᱲᱟ ᱛᱮ ᱢᱟ ᱡᱚᱛᱚ ᱠᱚᱜᱮ ᱡᱚᱦᱟᱨ᱾ ᱴᱷᱤᱠ ᱜᱮᱭᱟ᱾ ᱥᱳᱱᱟᱨᱟᱢ ᱥᱚᱨᱮᱱ᱾ ᱛᱚ ᱡᱚᱦᱟᱨ ᱡᱚᱛᱚ ᱠᱚᱜᱮ᱾ ᱱᱤᱛᱚᱜ ᱡᱟᱦᱟᱸ ᱴᱚᱯᱤᱠ ᱪᱮᱛᱟᱱ ᱨᱮ ᱜᱟᱞᱢᱟᱨᱟᱣ ᱪᱟᱞᱟᱜ ᱠᱟᱱᱟ, ᱛᱚ ᱤᱧᱟᱹᱜ ᱩᱭᱦᱟᱹᱨ ᱛᱮ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱚᱱᱟ ᱟᱹᱰᱤ ᱴᱷᱤᱠ ᱜᱮᱭᱟ᱾ ᱟᱨ ᱵᱤᱨᱳᱫᱷ ᱨᱮᱭᱟᱜ ᱡᱟᱦᱟᱸ ᱠᱟᱛᱷᱟ ᱠᱟᱱᱟ, ᱢᱟᱹᱡᱷᱤ ᱯᱞᱟᱥ ᱠᱤᱪᱷᱩ ᱜᱟᱱ ᱪᱟᱱᱰᱟᱞ ᱪᱚᱠᱲᱤ ᱡᱟᱦᱟᱸᱭ ᱢᱮᱱᱟᱜ ᱠᱚᱣᱟ ᱢᱟᱹᱡᱷᱤ ᱨᱮᱱ ᱴᱤᱢ, ᱱᱩᱠᱩ ᱠᱚ ᱵᱤᱨᱳᱫᱷ ᱫᱟᱲᱮᱭᱟᱜᱼᱟ᱾ ᱢᱮᱱᱠᱷᱟᱱ ᱯᱟᱨᱴᱤ ᱫᱚ ᱱᱟᱦᱟᱜ ᱵᱟᱠᱚ ᱵᱤᱨᱳᱫᱷᱟ᱾ ᱟᱫᱚ ᱵᱤᱨᱳᱫᱷ ᱠᱷᱟᱱ ᱠᱚ, ᱚᱱᱟᱨᱮ ᱟᱵᱚ ᱰᱷᱮᱨ ᱞᱟᱵᱷ ᱵᱚ ᱧᱟᱢᱟ᱾ ᱚᱱᱟ ᱫᱚ ᱱᱚᱣᱟᱛᱮ, ᱱᱩᱠᱩ ᱴᱷᱮᱱ ᱵᱤᱨᱳᱫᱷ ᱨᱮᱭᱟᱜ ᱡᱟᱦᱟᱸ ᱟᱵᱚ ᱠᱟᱛᱷᱟ ᱵᱚ ᱥᱟᱢᱟᱝ ᱮᱜᱼᱟ, ᱚᱱᱟ ᱛᱩᱞᱱᱟ ᱨᱮ ᱱᱩᱠᱩ ᱠᱷᱟᱹᱞᱤ ᱵᱤᱨᱳᱫᱷ ᱜᱤᱰᱤ ᱠᱚ ᱵᱤᱨᱳᱫᱷᱟ, ᱡᱟᱦᱟᱱᱟᱜ ᱚᱱᱠᱟᱱᱟᱜ ᱵᱟᱠᱚ ᱥᱟᱢᱟᱝ ᱫᱟᱲᱮᱭᱟᱜᱼᱟ᱾ ᱡᱟᱦᱟᱸ ᱟᱵᱚ ᱥᱚᱝᱵᱤᱫᱷᱟᱱ ᱠᱟᱹᱱᱩᱱ ᱨᱮᱭᱟᱜ ᱠᱟᱛᱷᱟ ᱵᱚ ᱢᱮᱱᱮᱜᱼᱟ, ᱡᱮ ᱢᱟᱹᱡᱷᱤ ᱵᱚ ᱵᱚᱫᱚᱞᱮᱭᱟ, ᱟᱹᱛᱩ ᱵᱚ ᱵᱟᱧᱪᱟᱣᱟ, ᱢᱟᱱᱮ ᱥᱚᱢᱟᱡᱽ ᱵᱚ ᱵᱟᱧᱪᱟᱣᱟ, ᱥᱚᱢᱟᱡᱽ ᱵᱚ ᱵᱟᱧᱪᱟᱣᱟ, ᱢᱟᱱᱮ ᱡᱟᱹᱛᱤ ᱫᱷᱚᱨᱚᱢ ᱦᱟᱥᱟ ᱵᱷᱟᱥᱟ ᱵᱚ ᱵᱟᱧᱪᱟᱣᱟ᱾ ᱢᱮᱱᱠᱷᱟᱱ ᱱᱩᱠᱩ ᱴᱷᱮᱱ ᱚᱱᱠᱟᱱᱟᱜ ᱛᱟᱨᱠᱤᱠ ᱱᱟᱜ ᱵᱟᱹᱱᱩᱜ ᱜᱮᱭᱟ᱾ ᱟᱨ ᱱᱤᱛᱚᱜ ᱱᱚᱣᱟ ᱥᱚᱢᱚᱭ ᱨᱮ ᱚᱱᱟᱛᱮ ᱰᱷᱮᱨ ᱤᱢᱯᱚᱨᱴᱮᱱᱴᱟ ᱱᱚᱣᱟ ᱚᱞ, ᱠᱟᱨᱚᱱ ᱡᱷᱟᱲᱠᱷᱚᱸᱰ ᱨᱮᱭᱟᱜ ᱡᱟᱦᱟᱱᱟᱜ ᱱᱩᱭ ᱢᱟᱹᱡᱷᱤ ᱠᱚ ᱢᱚᱴᱚᱨ ᱥᱟᱭᱠᱮᱞ ᱣᱟᱞᱟ ᱢᱟᱢᱞᱟ ᱨᱮ ᱱᱚᱣᱟ ᱥᱟᱞᱟᱜ ᱢᱤᱫᱴᱤᱡ ᱚᱱᱟ ᱥᱟᱹᱜᱟᱹᱭ ᱢᱮᱱᱟᱜᱼᱟ᱾ ᱠᱟᱨᱚᱱ ᱟᱵᱚ ᱡᱚᱱᱛᱚᱱᱛᱨᱤᱠᱚᱨᱚᱱ ᱨᱮᱭᱟᱜ ᱠᱟᱛᱷᱟ ᱵᱚ ᱢᱮᱱ, ᱚᱱᱟᱛᱮ ᱰᱷᱮᱨ ᱱᱚᱣᱟ ᱨᱮᱭᱟᱜ ᱡᱷᱟᱲᱠᱷᱚᱸᱰ ᱨᱮᱫᱚ ᱤᱯᱷᱮᱠᱴ ᱟᱨ ᱯᱨᱚᱵᱷᱟᱵᱽ ᱯᱟᱲᱟᱣ᱾ ᱟᱫᱚ ᱢᱟ ᱱᱤᱭᱟᱹ ᱜᱮ ᱢᱮᱱ ᱠᱟᱛᱮ ᱡᱚᱦᱟᱨ᱾ ᱴᱷᱤᱠ ᱜᱮᱭᱟ᱾ ᱢᱟᱥᱮ ᱛᱟᱵᱚ ᱟᱨ ᱦᱮᱸ ᱜᱚᱢᱠᱮ, ᱡᱟᱦᱟᱸ ᱱᱤᱛᱚᱜ ᱱᱚᱜᱼᱚᱭ ᱵᱚᱱ ᱢᱮᱱ ᱮᱫᱟ ᱡᱮ ᱢᱟᱹᱡᱷᱤ ᱵᱚᱱ ᱵᱚᱫᱚᱞ ᱠᱚᱣᱟ ᱟᱨ ᱟᱹᱛᱩ ᱵᱚᱱ ᱵᱟᱧᱪᱟᱣᱟ, ᱟᱫᱚ ᱪᱩᱸᱠᱤ ᱡᱟᱦᱟᱸᱭ ᱢᱟᱱᱮ ᱟᱥᱚᱞ ᱥᱚᱢᱟᱡᱽ ᱵᱟᱹᱲᱤᱡ ᱠᱚ ᱱᱤᱛᱚᱝ ᱢᱟᱱᱮ ᱮᱠᱫᱚᱢ ᱴᱷᱟᱹᱣᱠᱟᱹ ᱵᱚᱱ ᱢᱟᱱᱮ ᱛᱩᱭ ᱧᱟᱢ ᱠᱮᱫ ᱠᱚᱣᱟ, ᱟᱫᱚ ᱚᱱᱟᱛᱮ ᱱᱩᱠᱩ ᱱᱟᱜ ᱪᱟᱠᱟ ᱫᱚ ᱢᱟᱱᱮ ᱦᱟᱹᱥᱩ ᱜᱚᱫ ᱠᱚᱣᱟ᱾ ᱟᱨ ᱦᱟᱹᱥᱩ ᱠᱟᱨᱚᱱ ᱛᱮ ᱱᱩᱠᱩ ᱟᱠᱚᱣᱟᱜ ᱵᱟᱨᱪᱚᱥ ᱨᱮᱱᱟᱜ, ᱢᱟᱱᱮ ᱟᱠᱷᱨᱤ ᱞᱟᱹᱲᱦᱟᱹᱭ ᱞᱮᱠᱟ, ᱢᱟᱱᱮ ᱱᱟᱦᱟᱜ ᱢᱤᱫ ᱫᱚᱢ ᱫᱚᱠᱚ ᱵᱤᱨᱳᱫᱷ ᱜᱮᱭᱟ, ᱟᱨ ᱟᱠᱚ ᱥᱟᱞᱟᱜ ᱛᱮ ᱠᱩᱪ ᱦᱚᱲ ᱟᱠᱚᱨᱮᱱ ᱢᱟᱱᱮ ᱜᱚᱲᱚ ᱦᱚᱪᱚ ᱞᱟᱹᱜᱤᱫ ᱢᱟᱱᱮ ᱠᱚ ᱥᱟᱯᱲᱟᱣ ᱫᱟᱲᱮᱭᱟᱠᱚᱣᱟ, ᱵᱟᱦᱠᱟᱣ ᱫᱟᱲᱮᱭᱟᱠᱚᱣᱟ, ᱡᱮ ᱠᱤ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱥᱚᱢᱟᱡᱽ ᱠᱚ ᱨᱟᱹᱯᱩᱫ ᱮᱫᱟ, ᱢᱟ ᱵᱟᱧᱪᱟᱣ ᱞᱟᱹᱜᱤᱫ ᱵᱚᱱ ᱜᱚᱲᱚᱜᱼᱟ, ᱱᱚᱝᱠᱟ ᱦᱟᱱᱠᱟ ᱢᱮᱱ ᱠᱟᱛᱮ᱾ ᱪᱮᱫᱟᱜ ᱥᱮ ᱱᱩᱠᱩ ᱫᱚ ᱱᱤᱛᱚᱜ ᱢᱟᱱᱮ ᱞᱟᱵᱷ ᱦᱚᱸᱠᱚ ᱧᱮᱞ ᱧᱟᱢ ᱟᱠᱟᱫᱟ, ᱱᱚᱜᱼᱚᱭ ᱢᱚᱴᱚᱨ ᱥᱟᱭᱠᱮᱞ ᱠᱚ ᱮᱢᱟ ᱠᱚ ᱞᱟᱹᱜᱤᱫ ᱥᱚᱨᱠᱟᱨ ᱟᱨ ᱮᱢᱟᱱ ᱛᱮᱢᱟᱱ ᱪᱮᱫ ᱠᱚ᱾ ᱟᱫᱚ ᱱᱩᱠᱩᱣᱟᱜ ᱱᱤᱡᱤ ᱞᱟᱵᱷ ᱨᱮᱭᱟᱜ ᱦᱚᱸ ᱢᱟᱱᱮ ᱱᱩᱠᱥᱟᱱ ᱢᱮᱱᱟᱜ ᱛᱟᱠᱚᱣᱟ, ᱚᱱᱟ ᱠᱚ ᱧᱮᱞᱛᱮ ᱢᱤᱫ ᱜᱷᱟᱹᱲᱤ ᱫᱚᱠᱚ ᱟᱹᱲᱡᱷᱟᱹᱣ ᱠᱚᱣᱟ ᱦᱚᱲ, ᱞᱮᱠᱤᱱ ᱰᱷᱮᱨ ᱜᱷᱟᱹᱲᱤᱡ ᱫᱚ ᱦᱚᱲ ᱵᱟᱝ ᱠᱚ ᱫᱚᱦᱚ ᱫᱟᱲᱮ, ᱛᱷᱤᱨ ᱫᱟᱲᱮᱭᱟᱠᱚᱣᱟ᱾ ᱪᱮᱫᱟᱜ ᱥᱮ ᱩᱱᱠᱩ ᱠᱚ ᱵᱩᱡᱟ, ᱟᱨᱮ ᱱᱚᱣᱟ ᱢᱟᱛᱚ ᱢᱟᱱᱮ ᱢᱟᱹᱡᱷᱤ ᱵᱚᱫᱚᱞ ᱡᱟᱦᱟᱸᱭ ᱟᱞᱮ ᱟᱹᱛᱩ ᱨᱮᱱ ᱜᱮ ᱢᱟᱹᱡᱷᱤ ᱢᱟᱭ ᱵᱟᱱᱟᱜ ᱜᱮ, ᱟᱫᱚ ᱪᱮᱫᱟᱜ ᱛᱚᱵᱮ ᱱᱩᱭ ᱛᱟᱭᱚᱢ ᱛᱮᱫᱚᱢ ᱞᱮ ᱧᱤᱨ ᱵᱟᱲᱟᱭᱟ? ᱢᱟᱹᱡᱷᱤ ᱵᱚᱫᱚᱞ ᱜᱮᱛᱚ ᱠᱚ ᱢᱮᱱ ᱮᱫᱟ, ᱢᱟᱹᱡᱷᱤ ᱢᱟ ᱱᱚᱣᱟ ᱟᱹᱛᱩ ᱨᱮᱱ ᱜᱮ ᱛᱟᱦᱮᱸ᱾ ᱟᱫᱚ ᱛᱚ ᱮᱴᱟᱜ ᱢᱟᱹᱡᱷᱤ ᱞᱮ ᱵᱟᱪᱷᱟᱣ ᱞᱮᱠᱷᱟᱡ ᱫᱚ ᱪᱮᱫ ᱫᱤᱠᱠᱟᱛ ᱛᱚᱵᱮ ᱢᱮᱱᱟᱜᱼᱟ? ᱟᱫᱚ ᱚᱱᱠᱟ ᱠᱟᱨᱚᱱ ᱛᱮ ᱩᱱᱠᱩ ᱠᱚᱣᱟᱜ ᱜᱚᱲᱚ ᱱᱟᱜ ᱵᱟᱠᱚ ᱧᱟᱢᱟ ᱛᱟᱭᱚᱢ ᱛᱮᱫᱚ᱾ ᱟᱫᱚ ᱱᱚᱣᱟ ᱢᱤᱫ ᱜᱷᱟᱹᱲᱤ ᱚᱱᱠᱟ ᱦᱩᱭ ᱫᱟᱲᱮᱭᱟᱜᱼᱟ, ᱤᱥᱠᱮ ᱵᱟᱫ ᱫᱚ ᱱᱚᱣᱟ ᱥᱤᱛᱤᱞᱚᱜᱼᱟ᱾ ᱟᱨ ᱟᱵᱚ ᱡᱟᱦᱟᱸ ᱵᱚᱱ ᱠᱟᱛᱷᱟ ᱵᱚᱱ ᱨᱟᱠᱟᱵ ᱟᱠᱟᱜᱼᱟ, ᱱᱚᱣᱟ ᱮᱠᱥᱮᱯᱴ ᱜᱮᱭᱟ ᱠᱚ ᱱᱟᱦᱟᱜ ᱦᱚᱲ᱾ ᱤᱧ ᱥᱮᱫ ᱠᱷᱚᱱ ᱫᱚ ᱱᱤᱝᱠᱟ ᱜᱮ, ᱡᱚᱦᱟᱨ ᱜᱮ᱾ ᱴᱷᱤᱠ ᱜᱮᱭᱟ᱾ ᱟᱪᱪᱷᱟ, ᱵᱟᱵᱩᱨᱟᱢ ᱠᱤᱥᱠᱩ, ᱤᱥᱞᱟᱢᱯᱩᱨ᱾ ᱟᱸᱡᱚᱢᱚᱜ ᱠᱟᱱᱟ? ᱵᱟᱵᱩᱨᱟᱢ ᱠᱤᱥᱠᱩ, ᱤᱥᱞᱟᱢᱯᱩᱨ ᱥᱟᱵ ᱰᱤᱵᱤᱡᱚᱱ ᱯᱨᱮᱥᱤᱰᱮᱱᱴ ᱥᱮᱸᱜᱮᱞ᱾ ᱩᱛᱛᱚᱨ ᱫᱤᱱᱟᱡᱽᱯᱩᱨ ᱡᱤᱞᱟᱹ᱾ ᱵᱟᱭ ᱟᱸᱡᱚᱢᱮᱫ ᱯᱟᱞᱮ᱾ ᱟᱹᱞᱤᱧ ᱢᱟᱞᱫᱟ ᱡᱚᱱ ᱢᱩᱨᱢᱩ᱾ ᱱᱚᱜᱼᱚᱭ ᱢᱟᱹᱡᱷᱤ ᱵᱚᱱ ᱵᱚᱫᱚᱞ ᱠᱚᱣᱟ, ᱱᱚᱣᱟ ᱫᱚ ᱟᱹᱰᱤ ᱯᱟᱨᱯᱷᱮᱠᱴ ᱜᱮᱭᱟ᱾ ᱠᱟᱨᱚᱱ ᱱᱚᱣᱟᱛᱮ ᱵᱤᱪᱟᱹᱨ ᱨᱟᱠᱟᱵᱚᱜᱼᱟ, ᱪᱮᱫᱟᱜ ᱱᱩᱠᱩ ᱵᱚᱫᱚᱞ ᱠᱚ ᱢᱮᱱᱫᱟ᱾ ᱟᱨ ᱞᱟᱦᱟ ᱠᱷᱚᱡ ᱜᱮ ᱟᱵᱚ ᱥᱮᱸᱜᱮᱞ ᱢᱟᱹᱡᱷᱤ ᱵᱚᱱ ᱢᱮᱱ ᱟᱠᱟᱫᱼᱟ, ᱛᱚ ᱚᱱᱟ ᱨᱮᱱᱟᱜ ᱩᱭᱦᱟᱹᱨ ᱦᱤᱡᱩᱜᱼᱟ ᱡᱮ ᱱᱤᱛᱚᱜ ᱢᱟᱹᱡᱷᱤ ᱵᱚᱫᱚᱞ ᱫᱚ ᱟᱹᱰᱤ ᱢᱟᱨᱟᱝ ᱵᱤᱪᱟᱹᱨ ᱠᱟᱛᱷᱟ ᱠᱟᱱᱟ, ᱟᱨ ᱵᱤᱪᱟᱹᱨ ᱨᱟᱠᱟᱵᱚᱜᱼᱟ, ᱪᱮᱫᱟᱜ ᱱᱩᱠᱩ ᱠᱚ ᱢᱮᱱᱫᱟ᱾ ᱱᱩᱠᱩ ᱢᱟ ᱥᱟᱨᱱᱟ ᱫᱷᱚᱨᱚᱢ ᱨᱮᱱᱟᱜ ᱱᱩᱠᱩ ᱢᱟᱨᱮ ᱢᱟᱹᱡᱷᱤ ᱵᱟᱠᱚ ᱞᱟᱹᱭᱫᱟ, ᱢᱟᱨᱟᱝ ᱵᱩᱨᱩ ᱵᱟᱠᱚ ᱵᱟᱧᱪᱟᱣ ᱫᱟ, ᱟᱨ ᱵᱷᱟᱥᱟ ᱨᱮᱱᱟᱜ ᱠᱟᱛᱷᱟ ᱵᱟᱠᱚ ᱞᱟᱹᱭᱫᱟ᱾ ᱛᱚ ᱱᱚᱣᱟᱛᱮ ᱵᱮᱥ ᱵᱷᱟᱜᱮ ᱜᱮᱭᱟ, ᱱᱚᱣᱟ ᱵᱚᱫᱚᱞ ᱫᱚ ᱟᱹᱰᱤ ᱞᱟᱹᱴᱩ ᱢᱟᱨᱟᱝ ᱵᱤᱪᱟᱹᱨ ᱨᱟᱠᱟᱵᱚᱜᱼᱟ᱾ ᱴᱷᱤᱠ ᱜᱮᱭᱟ, ᱱᱤᱭᱟᱹ ᱢᱮᱱ ᱠᱟᱛᱮ ᱜᱮᱞᱤᱧ ᱢᱩᱪᱟᱹᱫᱟ᱾ ᱡᱚᱦᱟᱨ᱾ ᱡᱚᱦᱟᱨ, ᱴᱷᱤᱠ ᱜᱮᱭᱟ᱾ ᱟᱪᱪᱷᱟ, ᱡᱷᱟᱲᱜᱨᱟᱢ ᱡᱤᱞᱟᱹ ᱯᱟᱨᱜᱟᱱᱟ, ᱥᱮᱸᱜᱮᱞ ᱯᱟᱨᱜᱟᱱᱟ ᱛᱟᱵᱚ ᱫᱮᱵᱮᱱ ᱥᱚᱨᱮᱱ, ᱟᱸᱡᱚᱢᱮᱫ ᱠᱷᱟᱱᱮᱢ ᱟᱨ ᱚᱠᱚᱭ ᱠᱟᱱᱟᱭ ᱢᱟᱫᱟᱱ ᱵᱟᱹᱵᱩ, ᱢᱟᱭᱤᱠ ᱮ ᱠᱷᱩᱞᱟᱹᱣ ᱟᱠᱟᱫ, ᱨᱚᱲ ᱥᱟᱱᱟᱢ ᱠᱟᱱᱟ? ᱱᱩᱭᱟᱜ ᱢᱟ ᱯᱟᱹᱨᱤᱥ ᱜᱮ ᱵᱟᱹᱱᱩᱜᱼᱟ, ᱪᱤᱞᱤ ᱵᱟᱹᱵᱩ? ᱫᱮᱵᱮᱱ ᱥᱚᱨᱮᱱ, ᱡᱷᱟᱲᱜᱨᱟᱢ᱾ ᱤᱧ ᱢᱮᱱᱫᱟ, ᱤᱧ ᱥᱮᱱ ᱠᱟᱛᱮᱧ ᱢᱮᱱᱟ, ᱱᱚᱣᱟ ᱪᱮᱛᱟᱱ ᱨᱮ ᱢᱟᱹᱡᱷᱤ ᱵᱚᱱ ᱵᱚᱫᱚᱞ ᱠᱚᱣᱟ, ᱚᱱᱟ ᱥᱟᱶᱛᱮ ᱚᱱᱟ ᱨᱮᱱᱟᱜ ᱠᱟᱨᱚᱱ ᱦᱚᱸ ᱚᱞ ᱠᱟᱜ ᱠᱷᱟᱡ ᱵᱮᱥ ᱠᱚᱜᱼᱟ, ᱵᱚᱞᱮ ᱪᱮᱫ ᱤᱭᱟᱹ ᱛᱮᱵᱚᱱ ᱵᱚᱫᱚᱞ ᱠᱚᱣᱟ᱾ ᱚᱱᱟ ᱫᱚᱵᱚ ᱪᱟᱨᱪᱟᱭᱟ ᱪᱮ ᱱᱟᱜ, ᱵᱤᱪᱟᱹᱨ ᱟᱵᱚ᱾ ᱦᱚᱲ ᱱᱤᱛ ᱠᱚ ᱵᱟᱰᱟᱭ ᱢᱟ, ᱟᱹᱛᱩ ᱜᱩᱡᱩᱜ ᱠᱟᱱᱟ, ᱨᱮᱡᱚᱜ ᱠᱟᱱᱟ, ᱟᱹᱛᱩ ᱵᱟᱧᱪᱟᱣ ᱦᱩᱭᱩᱜᱼᱟ᱾ ᱢᱟᱹᱡᱷᱤ ᱵᱚᱫᱚᱞ, ᱟᱹᱛᱩ ᱵᱟᱧᱪᱟᱣ, ᱱᱚᱣᱟ ᱫᱚ ᱢᱮᱛᱷᱟᱢᱮᱴᱤᱠᱟᱞ ᱯᱷᱚᱨᱢᱩᱞᱟ ᱞᱮᱠᱟ᱾ ᱟᱹᱛᱩ ᱵᱟᱧᱪᱟᱣ ᱞᱟᱹᱜᱤᱫ ᱢᱟᱹᱡᱷᱤ ᱵᱚᱫᱚᱞ᱾ ᱤᱱᱟᱹ ᱠᱷᱟᱱ ᱠᱚ ᱢᱮᱱᱟ, ᱟᱪᱪᱷᱟ, ᱛᱚᱵᱮ ᱪᱮᱫ ᱠᱟᱱᱟ ᱢᱟᱢᱞᱟ, ᱠᱟᱹᱴᱤᱡ ᱵᱚ ᱵᱤᱪᱟᱹᱨᱟ᱾ ᱟᱨ ᱱᱟᱨᱟ ᱟᱨ ᱥᱞᱳᱜᱟᱱ ᱫᱚ ᱠᱤᱛᱟᱹᱵ ᱞᱮᱠᱟ ᱫᱚ ᱵᱟᱢ ᱚᱞ ᱫᱟᱲᱮᱭᱟᱜᱼᱟ ᱛᱚ᱾ ᱚᱸᱰᱮ ᱢᱮᱫ ᱴᱷᱟᱠᱮᱫᱚᱜ ᱢᱟ, ᱵᱚᱦᱚᱜ ᱩᱭᱦᱟᱹᱨ ᱞᱟᱹᱜᱤᱫ ᱮ ᱵᱟᱫᱽᱫᱷᱚᱜ ᱢᱟ᱾ ᱟᱫᱚ ᱟᱢ ᱡᱟᱦᱟᱸ ᱠᱟᱛᱷᱟᱢ ᱢᱮᱱᱮᱫ, ᱚᱱᱟ ᱫᱚ ᱱᱟᱜ ᱚᱴᱳᱢᱮᱴᱤᱠ ᱦᱤᱡᱩᱜᱼᱟ᱾ ᱴᱷᱤᱠ ᱜᱮᱭᱟ? ᱴᱷᱤᱠ ᱜᱮᱭᱟ᱾ ᱤᱧᱟᱹᱜ ᱩᱭᱦᱟᱹᱨ ᱛᱮ ᱱᱚᱣᱟ ᱱᱟᱨᱟ ᱛᱮ ᱯᱩᱨᱟᱹ ᱵᱷᱟᱨᱚᱛ ᱨᱮᱱ ᱢᱟᱹᱡᱷᱤ ᱠᱚᱵᱚ ᱢᱤᱫ ᱞᱮᱠᱟ ᱫᱚ ᱱᱟᱦᱟᱜ ᱚᱱᱟ ᱵᱳᱢᱟ ᱛᱟᱱᱟᱜ ᱵᱚ ᱪᱟᱯᱟᱫ ᱟᱫ ᱠᱚ ᱞᱮᱠᱟ ᱠᱚ ᱱᱟᱦᱟᱜ ᱠᱚ ᱩᱭᱦᱟᱹᱨᱟ᱾ ᱭᱟ, ᱵᱚᱫᱚᱞ ᱥᱚᱡᱷᱮ ᱠᱚ ᱢᱮᱱᱮᱫ ᱫᱚ᱾ ᱪᱮᱫ ᱞᱟᱹᱜᱤᱫ ᱵᱚᱫᱚᱞ? ᱟᱹᱛᱩ ᱵᱟᱧᱪᱟᱣ ᱞᱟᱹᱜᱤᱫ᱾ ᱚᱱᱟ ᱨᱮᱭᱟᱜ ᱢᱟᱱᱮ ᱱᱩᱠᱩ ᱠᱟᱨᱚᱱ ᱛᱮᱜᱮ ᱟᱹᱛᱩ ᱵᱟᱭ ᱵᱟᱧᱪᱟᱜ ᱠᱟᱱᱟ᱾ ᱢᱟᱹᱡᱷᱤ ᱠᱚ ᱢᱮᱱᱟ, ᱟᱵᱚ ᱪᱮᱫ ᱠᱚᱪᱚ ᱵᱚ ᱜᱩᱞᱢᱟᱞᱮᱫ ᱜᱮᱭᱟ᱾ ᱤᱧ ᱞᱟᱹᱭ ᱟᱯᱮ ᱠᱟᱹᱱᱟᱹᱧ, ᱱᱩᱠᱩᱣᱟᱜ ᱜᱩᱱᱰᱟᱜᱟᱨᱫᱤ ᱰᱤᱢᱚᱨᱟᱞᱟᱭᱤᱡ ᱩᱛᱟᱹᱨᱚᱜᱼᱟ᱾ ᱟᱨ ᱵᱤᱨᱳᱫᱷ, ᱥᱤᱛᱟᱨᱟᱢ ᱢᱟᱹᱡᱷᱤ ᱢᱮᱱ ᱠᱮᱜᱼᱟ ᱠᱚ ᱵᱤᱨᱳᱫᱷᱟ᱾ ᱪᱮᱫ ᱞᱮᱠᱟᱭ ᱵᱤᱨᱳᱫᱷᱟ? ᱟᱡ ᱦᱚᱸᱭ ᱣᱟᱞ ᱨᱟᱭᱴᱤᱝᱟ ᱪᱮ ᱪᱮᱫ? ᱪᱮ ᱯᱮᱯᱟᱨ ᱨᱮ ᱚᱞᱟᱭ? ᱪᱮ ᱢᱤᱴᱤᱝ ᱮ ᱦᱚᱦᱚᱭᱟ? ᱟᱡ ᱫᱚ ᱟᱠᱚ ᱞᱮᱠᱟᱱ ᱡᱩᱢᱲᱤ ᱠᱩᱢᱲᱩ ᱵᱩᱞ ᱢᱟᱛᱟᱞ ᱠᱚ ᱛᱟᱞᱟᱨᱮ ᱨᱚᱲᱟᱭ᱾ ᱟᱨ ᱪᱮᱫ ᱮ ᱨᱚᱲᱟ? ᱪᱮᱫ ᱞᱮᱠᱟᱛᱮ ᱵᱤᱨᱳᱫᱷᱟᱭ? ᱱᱩᱠᱩ ᱢᱟ ᱡᱮᱞ ᱥᱮᱱᱚᱜ ᱫᱚᱨᱠᱟᱨ᱾ ᱛᱮᱦᱮᱧ ᱥᱩᱯᱨᱤᱢ ᱠᱳᱨᱴ ᱟᱜ ᱢᱤᱫᱴᱟᱝ ᱯᱷᱟᱭᱥᱞᱟᱧ ᱧᱮᱞ ᱠᱮᱜᱼᱟ᱾ ᱥᱩᱯᱨᱤᱢ ᱠᱳᱨᱴ ᱮ ᱢᱮᱱᱮᱜᱼᱟ, ᱵᱷᱟᱨᱚᱛ ᱫᱤᱥᱚᱢ ᱨᱤᱱ ᱯᱨᱚᱛᱮᱠ ᱱᱟᱜᱚᱨᱤᱠ right to life with dignity, माने मर्यादा के साथ जीने का प्रत्येक भारत के नागरिक को अधिकार है। ᱟᱨ ᱱᱚᱛᱮ ᱫᱤᱱ ᱵᱚ ᱰᱟᱸᱰᱚᱢᱮᱫ ᱠᱚᱣᱟ, ᱵᱟᱲ ᱵᱟᱨᱚᱱᱮᱫ ᱠᱚᱣᱟ ᱵᱚ, ᱰᱟᱹᱱᱮᱫ ᱠᱚᱣᱟ ᱵᱚ, ᱪᱮᱫ ᱠᱚᱪᱚ᱾ ᱱᱚᱣᱟ ᱠᱚᱢᱟ ᱵᱤᱞᱠᱩᱞ ᱠᱨᱤᱢᱤᱱᱟᱞ ᱮᱠᱥᱚᱱ ᱠᱟᱱᱟ᱾ ᱟᱨ ᱡᱮᱛᱮ ᱢᱟᱹᱡᱷᱤ ᱛᱚ ᱰᱟᱸᱰᱚᱢ ᱟᱨ ᱴᱟᱠᱟ ᱯᱩᱭᱥᱟᱹ ᱡᱚᱢ᱾ ᱛᱚ ᱱᱚᱣᱟ ᱠᱚ ᱱᱚᱣᱟ ᱥᱚᱢᱟᱡᱽ ᱨᱮ ᱪᱟᱞᱟᱜ ᱠᱟᱱᱟ, ᱠᱟᱨᱚᱱ ᱟᱵᱚ ᱡᱮᱛᱮ ᱵᱚ ᱜᱩᱞᱟᱢ ᱜᱮᱭᱟ᱾ ᱟᱫᱚ ᱱᱩᱠᱩ ᱫᱚ ᱪᱮᱫ ᱛᱮᱠᱚ ᱵᱤᱨᱳᱫᱷᱟ? ᱚᱠᱚᱭ ᱱᱩᱠᱩ ᱜᱚᱲᱚ ᱟᱠᱚᱣᱟ? ᱵᱩᱞ ᱢᱟᱛᱟᱞ ᱪᱷᱟᱰᱟ, ᱜᱩᱞᱟᱢ ᱦᱚᱲ ᱪᱷᱟᱰᱟ᱾ ᱟᱫᱚ ᱱᱤᱛ ᱦᱟᱹᱵᱤᱡ ᱱᱩᱠᱩ ᱪᱮᱛᱟᱱ ᱨᱮ ᱰᱟᱭᱨᱮᱠᱴ ᱥᱟᱨ ᱵᱟᱵᱚ ᱛᱩᱧ ᱟᱠᱟᱫ ᱛᱮ ᱱᱚᱣᱟ ᱵᱟᱭ ᱪᱟᱨᱪᱟ ᱟᱠᱟᱱᱟ᱾ ᱟᱵᱚ ᱢᱤᱫᱴᱟᱝ ᱥᱟᱨ ᱵᱚ ᱛᱩᱧ ᱠᱮᱜᱼᱟ ᱪᱮ ᱥᱮᱸᱜᱮᱞ ᱢᱟᱹᱡᱷᱤ ᱵᱚ ᱵᱮᱱᱟᱣ ᱠᱚᱣᱟ᱾ ᱟᱯᱮ ᱯᱮ ᱪᱮᱥᱴᱟ ᱵᱟᱲᱟ ᱠᱮᱫ ᱜᱮᱭᱟ, ᱵᱟᱯᱮ ᱫᱟᱲᱮᱭᱟᱫᱟ᱾ ᱠᱟᱨᱚᱱ ᱱᱟᱹᱭ ᱢᱟᱹᱡᱷᱤ ᱢᱟᱲᱟᱝ ᱠᱷᱚᱡ ᱟᱹᱛᱩ ᱨᱮ ᱠᱟᱵᱽᱡᱟᱭ ᱡᱟᱢᱟᱣ ᱟᱠᱟᱫ ᱛᱚ, ᱟᱡᱟᱜ ᱜᱩᱱᱰᱟᱹᱜᱟᱨᱫᱤ, ᱛᱟᱱᱟᱥᱟᱦᱤ, ᱨᱟᱝᱫᱟᱨᱤ, ᱟᱨ ᱚᱠᱚᱭ ᱨᱮᱵᱮᱱᱟᱭ? ᱟᱫᱚ ᱢᱟᱲᱟᱝ ᱱᱩᱭ ᱰᱷᱤᱞᱟᱹᱭ ᱛᱮ ᱦᱩᱭᱩᱜᱼᱟ, ᱱᱩᱭ ᱵᱚᱛᱚᱨ ᱦᱚᱪᱚᱭ ᱛᱮ ᱦᱩᱭᱩᱜᱼᱟ ᱡᱮ ᱟᱢ ᱫᱚ ᱵᱟᱹᱲᱤᱡ ᱥᱚᱨᱫᱟᱨ ᱠᱟᱱᱟᱢ, ᱟᱢ ᱜᱮᱢ ᱜᱚᱡᱮᱜᱼᱟ ᱟᱹᱛᱩ᱾ ᱟᱫᱚ ᱩᱱᱤ ᱵᱩᱡᱷᱟᱹᱣ ᱧᱟᱢᱟ ᱱᱟᱦᱟᱜ, ᱤᱧ ᱵᱩᱡᱷᱟᱹᱣ ᱯᱮ ᱠᱟᱱᱟ᱾ ᱞᱮᱠᱤᱱ ᱱᱚᱣᱟ ᱞᱟᱹᱜᱤᱫ ᱛᱮ ᱟᱵᱚ ᱛᱩᱨᱟᱹᱛ ᱜᱚᱴᱟ ᱣᱟᱞ ᱨᱟᱭᱴᱤᱝ ᱠᱚ ᱪᱟᱹᱞᱩᱭ ᱫᱚᱨᱠᱟᱨ᱾ ᱟᱨ ᱱᱚᱣᱟ ᱠᱟᱹᱢᱤ ᱫᱮᱠᱷᱚ, ᱤᱧ ᱩᱭᱦᱟᱹᱨ ᱵᱤᱪᱟᱹᱨ, ᱩᱭᱦᱟᱹᱨ ᱵᱤᱪᱟᱹᱨ ᱛᱮ ᱱᱚᱣᱟ ᱞᱮᱵᱮᱞ ᱨᱤᱧ ᱦᱮᱡ ᱮᱱᱟ᱾ ᱛᱮᱦᱮᱧ ᱤᱧ ᱞᱟᱹᱭᱟᱫ ᱯᱮ ᱞᱮᱠᱟ, ᱟᱵᱚᱨᱮᱱ ᱰᱟᱠᱛᱟᱨ, ᱤᱧᱡᱤᱱᱤᱭᱟᱨ, ᱚᱯᱷᱤᱥᱟᱨ ᱠᱚᱦᱚᱸ ᱠᱚ ᱜᱟᱞᱢᱟᱨᱟᱣ ᱠᱟᱱᱟ, ᱵᱷᱩᱵᱽᱱᱮᱥᱚᱨ ᱨᱮ ᱚᱠᱚᱭ ᱯᱟᱨᱴᱤ ᱵᱚ ᱵᱷᱳᱴᱮᱭᱟ, ᱡᱮᱛᱮ ᱜᱮᱛᱚ ᱠᱚ ᱪᱟᱯᱚ ᱡᱩᱲᱩᱭᱮᱫ ᱵᱚᱣᱟ᱾ ᱟᱫᱚ ᱚᱱᱟ ᱨᱮᱭᱟᱜ ᱩᱛᱛᱚᱨ ᱫᱚ, ᱚᱠᱚᱭᱮᱢ ᱵᱷᱳᱴᱮᱭᱟ ᱪᱮᱫᱟᱜ ᱮᱢ ᱪᱤᱱᱛᱟᱹᱭᱟ? ᱪᱮᱫᱟᱜ ᱮᱢ ᱵᱷᱳᱴᱮᱭᱟ ᱚᱱᱟ ᱪᱤᱱᱛᱟᱹᱭ ᱢᱮᱥᱮ᱾ ᱪᱮᱫᱟᱜ ᱵᱚ ᱵᱷᱳᱴ ᱠᱚᱣᱟ? ᱡᱟᱦᱟᱸᱭ ᱜᱮᱵᱚ ᱵᱷᱳᱴᱮ, ᱮᱱᱠᱷᱟᱱ ᱴᱷᱤᱠ ᱡᱟᱭᱜᱟ ᱨᱮᱢ ᱦᱤᱡᱩᱜᱼᱟ᱾ ᱟᱫᱚ ᱱᱤᱛ ᱫᱚ ᱱᱚᱣᱟ ᱵᱟᱢ ᱵᱤᱪᱟᱹᱨᱮᱫ ᱛᱮ ᱚᱠᱚᱭ ᱵᱚ ᱵᱷᱳᱴᱮᱭᱟ? ᱟᱨᱮ, ᱪᱮᱫᱟᱜ ᱵᱚ ᱵᱷᱳᱴᱮᱭᱟ? ᱡᱟᱦᱟᱸᱭ ᱜᱮᱵᱚ ᱵᱷᱳᱴᱮ᱾ ᱴᱷᱤᱠ ᱚᱱᱠᱟ ᱜᱮ ᱟᱹᱫᱤᱵᱟᱹᱥᱤ ᱥᱚᱢᱟᱡᱽ ᱱᱤᱛ ᱵᱟᱧᱪᱟᱣ ᱠᱟᱹᱢᱤ ᱨᱮᱵᱚ ᱞᱟᱜᱟᱣ ᱟᱠᱟᱱᱟ᱾ ᱟᱯᱮ ᱠᱚᱧ ᱥᱟᱨᱦᱟᱣ ᱯᱮᱭᱟ᱾ ᱱᱚᱜᱼᱚᱭ 3.5 ᱥᱟᱞ ᱜᱟᱱ ᱦᱩᱭᱩᱜ ᱠᱟᱱᱟ, ᱡᱩᱢ ᱢᱤᱴᱤᱝ ᱥᱮᱛᱟᱜ ᱟᱹᱭᱩᱵ ᱵᱚ ᱢᱤᱴᱤᱝ ᱮᱜᱼᱟ᱾ ᱟᱯᱮ ᱟᱹᱰᱤ ᱜᱟᱱ ᱦᱚᱲ ᱫᱤᱱ ᱱᱚᱣᱟ ᱨᱮᱯᱮ ᱥᱮᱞᱮᱫᱚᱜ ᱠᱟᱱᱟ, ᱚᱱᱟ ᱞᱟᱹᱜᱤᱫ ᱟᱹᱰᱤ ᱥᱟᱨᱦᱟᱣ᱾ ᱛᱚ ᱟᱵᱚ ᱱᱤᱛ ᱫᱚᱵᱚ ᱵᱤᱪᱟᱹᱨ ᱧᱟᱢ ᱠᱮᱜᱼᱟ, ᱢᱟᱹᱡᱷᱤ ᱯᱟᱨᱜᱟᱱᱟ ᱵᱮᱵᱚᱥᱛᱷᱟ ᱟᱵᱚᱭ ᱜᱚᱡ ᱵᱚ ᱠᱟᱱᱟ, ᱞᱮᱠᱤᱱ ᱚᱱᱟ ᱵᱮᱵᱚᱥᱛᱷᱟ ᱨᱤᱱᱤᱡ ᱟᱹᱛᱩ ᱟᱹᱛᱩ ᱨᱤᱱᱤᱡ ᱠᱮᱯᱴᱮᱱ ᱢᱟ ᱢᱟᱹᱡᱷᱤ ᱠᱟᱱᱟᱭ᱾ ᱩᱱᱤ ᱪᱮᱛᱟᱱ ᱨᱮ ᱱᱤᱛ ᱡᱚᱠᱷᱚᱱ ᱱᱚᱣᱟ ᱥᱟᱨ ᱵᱚ ᱛᱮᱨᱟᱝ ᱮᱜᱼᱟ, ᱮᱠᱫᱚᱢᱮ ᱵᱟᱡᱟᱜᱼᱟ᱾ ᱟᱨ ᱩᱱᱤ ᱮᱠᱞᱟ ᱫᱚ ᱵᱟᱭ ᱵᱟᱡᱟᱜᱼᱟ, ᱟᱹᱛᱩ ᱨᱮ ᱚᱞᱚᱜ ᱯᱟᱲᱦᱟᱣ ᱦᱚᱲ ᱦᱚᱸᱠᱚ ᱵᱟᱡᱟᱜᱼᱟ, ᱥᱴᱩᱰᱮᱱᱴ ᱦᱚᱸᱠᱚ ᱵᱟᱡᱟᱜᱼᱟ᱾ ᱟᱨ ᱱᱤᱛ ᱢᱚᱝᱜᱚᱞ ᱴᱩᱰᱩ ᱡᱟᱢᱥᱮᱫᱽᱯᱩᱨ, ᱩᱱᱤ ᱞᱟᱹᱭ ᱠᱮᱜᱼᱟ, ᱡᱮᱛᱮ ᱟᱹᱛᱩ ᱨᱮᱜᱮ ᱢᱟᱹᱡᱷᱤ ᱦᱚᱲ ᱵᱟᱠᱚ ᱠᱩᱥᱤᱭᱟᱠᱚ ᱠᱟᱱᱟ, ᱵᱷᱤᱛᱟᱹᱨ ᱵᱷᱤᱛᱟᱹᱨ ᱛᱮ ᱨᱟᱹᱜᱤ ᱢᱮᱱᱟᱜᱼᱟ, ᱞᱮᱠᱤᱱ ᱮᱢ ᱪᱮᱠᱟᱭᱟ? राजा का बेटा राजा है, उसको भोगना पड़ेगा, झेलना पड़ेगा, गधा को भी बाप बोलना पड़ेगा। ᱟᱫᱚ ᱱᱚᱣᱟ ᱱᱟᱨᱟ ᱛᱮ ᱩᱱᱠᱩ ᱢᱮᱥᱮᱡᱽ ᱠᱚ ᱧᱟᱢᱟ ᱡᱮ ᱵᱚᱫᱚᱞ ᱨᱮᱭᱟᱜ ᱢᱤᱫᱴᱟᱝ ᱵᱤᱜᱩᱞ, ᱢᱤᱫᱴᱟᱝ ᱵᱚᱢ ᱯᱚᱥᱟᱜ ᱟᱠᱟᱱᱟ, ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱢᱟᱱᱮ ᱥᱚᱢᱟᱡᱽ ᱵᱚ ᱵᱟᱧᱪᱟᱣᱟ᱾ ᱟᱫᱚ ᱡᱮᱛᱮ ᱦᱚᱲ ᱴᱷᱮᱱ ᱱᱚᱣᱟ ᱱᱟᱨᱟ ᱥᱮᱱᱚᱜᱼᱟ, ᱟᱨ ᱢᱟᱹᱡᱷᱤ ᱱᱚᱝᱠᱟᱭ ᱵᱩᱡᱷᱟᱹᱣᱟ ᱯᱟᱪᱮ ᱡᱮᱛᱮ ᱟᱹᱛᱩ ᱨᱮᱱ ᱡᱟᱦᱟᱸᱭ ᱠᱚ ᱱᱟᱜ ᱤᱧ ᱠᱟᱨᱚᱱ ᱛᱮᱠᱚ ᱨᱟᱹᱜᱤ ᱟᱠᱟᱱᱟ, ᱩᱥᱟᱹᱫ ᱟᱠᱟᱱᱟ, ᱪᱤᱠᱟ ᱡᱮᱛᱮ ᱯᱟᱪᱮ ᱠᱚ ᱰᱷᱟᱠᱟ ᱧᱩᱨ ᱩᱛᱟᱹᱨᱤᱧᱟ, ᱮᱠᱫᱚᱢ ᱵᱚᱛᱚᱨᱚᱜ ᱮ ᱮᱦᱚᱵᱟ᱾ ᱟᱨ ᱱᱚᱣᱟᱛᱮ ᱤᱧᱤᱧ ᱢᱮᱱᱟ, ᱟᱵᱚ ᱡᱟᱦᱟᱸ ᱥᱚᱢᱟᱡᱽ ᱵᱟᱧᱪᱟᱣ ᱥᱟᱱᱟᱭᱮᱫ ᱵᱚᱣᱟ, ᱚᱱᱟ ᱦᱚᱨ ᱨᱮ ᱢᱤᱫᱴᱟᱝ ᱵᱤᱪᱟᱨ ᱠᱨᱟᱱᱛᱤ ᱫᱚ ᱮᱦᱚᱵᱚᱜ ᱜᱮᱭᱟ ᱵᱚᱫᱚᱞ ᱞᱟᱹᱜᱤᱫ᱾ ᱟᱨ ᱵᱚᱫᱚᱞ ᱛᱮᱜᱮ ᱥᱮ ᱦᱩᱭᱩᱜᱼᱟ ᱠᱨᱟᱱᱛᱤ ᱫᱚ, ᱯᱚᱨᱤᱵᱚᱨᱛᱚᱱ᱾ ᱵᱤᱱᱟ ᱯᱚᱨᱤᱵᱚᱨᱛᱚᱱ ᱛᱮᱫᱚ ᱢᱟᱱᱮ ᱥᱚᱢᱟᱡᱽ ᱜᱩᱡᱩᱜ ᱜᱮᱭᱟ, ᱦᱟᱠᱮᱛ ᱫᱟᱜ ᱫᱚ ᱥᱮᱭᱟᱜ ᱜᱮᱭᱟ, ᱵᱟᱹᱲᱤᱡᱚᱜ ᱜᱮᱭᱟ᱾ ᱟᱫᱚ ᱟᱵᱚᱣᱟᱜ ᱥᱚᱢᱟᱡᱽ ᱫᱚ ᱴᱷᱟᱠᱮᱫ ᱫᱟᱜ ᱞᱮᱠᱟ ᱴᱷᱟᱠᱮᱫ ᱴᱷᱤᱠ ᱟᱠᱟᱱᱟ ᱟᱨ ᱵᱚ ᱜᱩᱡᱩᱜ ᱠᱟᱱᱟ᱾ ᱴᱷᱤᱠ ᱜᱮᱭᱟ, ᱢᱟ ᱟᱨ ᱛᱷᱚᱲᱟ ᱥᱚᱢᱚᱭ ᱡᱟᱦᱟᱸᱭ ᱠᱚᱯᱮ ᱨᱚᱲ ᱠᱷᱟᱱ ᱵᱚ ᱟᱸᱡᱚᱢ ᱯᱮᱭᱟ, ᱟᱨ 10 ᱢᱤᱱᱤᱴ ᱢᱮᱠᱥᱤᱢᱟᱢ, 10:30 ᱨᱮᱫᱚ ᱵᱚ ᱵᱚᱱᱫᱚᱭᱟ᱾ ᱱᱩᱭ ᱡᱷᱟᱲᱜᱨᱟᱢ ᱡᱤᱞᱟᱹ ᱥᱮᱸᱜᱮᱞ ᱯᱟᱨᱜᱟᱱᱟ ᱫᱮᱵᱮᱱ ᱥᱚᱨᱮᱱ ᱛᱟᱵᱚ ᱵᱟᱭ ᱟᱸᱡᱚᱢ ᱫᱟᱲᱮᱭᱟᱜ ᱠᱟᱱᱟ᱾ ᱟᱨ ᱡᱤᱞᱟᱹ ᱯᱟᱨᱜᱟᱱᱟ ᱠᱚ ᱵᱟᱠᱷᱟᱱ ᱚᱱᱠᱟᱱ ᱯᱳᱥᱴ ᱠᱚᱨᱮ ᱢᱮᱱᱟᱜ ᱯᱮ, ᱯᱚᱱᱚᱛ ᱯᱟᱨᱜᱟᱱᱟ, ᱡᱳᱱᱟᱞ ᱯᱟᱨᱜᱟᱱᱟ ᱠᱚ ᱡᱟᱦᱟᱸᱭ, ᱞᱚᱠᱠᱷᱤᱱᱟᱨᱟᱭᱚᱱ ᱠᱤᱥᱠᱩ, ᱦᱩᱜᱽᱞᱤ ᱡᱤᱞᱟᱹ, ᱟᱸᱡᱚᱢᱚᱜ ᱠᱟᱱ ᱠᱷᱟᱱ᱾ ᱦᱮᱸ ᱥᱟᱨ, ᱟᱸᱡᱚᱢᱚᱜ ᱠᱟᱱᱟ᱾ ᱛᱚ ᱱᱤᱛ ᱟᱵᱚ ᱱᱚᱜᱼᱚᱭ ᱡᱮ ᱟᱛᱳ ᱵᱟᱧᱪᱟᱣ ᱞᱟᱹᱜᱤᱫ ᱛᱮ ᱱᱩᱠᱩ ᱢᱟᱹᱡᱷᱤ ᱵᱚ ᱵᱚᱫᱚᱞ ᱠᱚᱣᱟ ᱟᱨ ᱟᱛᱳ ᱵᱚ ᱵᱟᱧᱪᱟᱣᱟ, ᱱᱚᱣᱟ ᱜᱚᱴᱟ ᱣᱟᱞ ᱨᱟᱭᱴᱤᱝ ᱦᱩᱭ ᱞᱮᱱᱠᱷᱟᱱ ᱱᱚᱣᱟ ᱫᱚ ᱯᱩᱨᱟᱹ ᱥᱚᱢᱟᱡᱽ ᱨᱮ ᱪᱟᱨᱪᱟᱣ ᱨᱮᱱᱟᱜ ᱵᱤᱥᱚᱭ ᱛᱤᱸᱜᱩᱱᱟ᱾ ᱟᱨ ᱱᱚᱣᱟ ᱨᱮ ᱰᱷᱮᱨ ᱡᱮ ᱵᱤᱨᱳᱫᱷ ᱦᱤᱡᱩᱜᱼᱟ ᱚᱱᱠᱟ ᱦᱚᱸ ᱵᱟᱝ ᱠᱟᱱᱟ, ᱵᱤᱨᱳᱫᱷ ᱨᱮᱱᱟᱜ ᱠᱳᱭ ᱠᱟᱨᱚᱱ ᱫᱚ ᱵᱟᱝ᱾ ᱟᱨ ᱚᱱᱟᱨᱮ ᱡᱮᱢᱮᱢ ᱯᱟᱨᱴᱤ ᱠᱚ ᱜᱚᱲᱚ ᱟᱠᱚᱣᱟ ᱥᱮ ᱮᱴᱟᱜ ᱯᱟᱨᱴᱤ ᱠᱚ ᱜᱚᱲᱚ ᱟᱠᱚᱣᱟ ᱚᱱᱠᱟ ᱦᱚᱸ ᱵᱟᱝ ᱟᱹᱭᱠᱟᱹᱜ ᱠᱟᱱᱟ᱾ ᱟᱨ ᱠᱷᱟᱥᱠᱟᱨ ᱱᱚᱣᱟ ᱦᱩᱜᱽᱞᱤ ᱡᱳᱱ ᱮᱞᱟᱠᱟ ᱠᱚᱨᱮ ᱫᱚ ᱟᱛᱳ ᱦᱚᱲ ᱠᱚ ᱛᱩᱞᱩᱡ ᱱᱩᱠᱩ ᱢᱟᱹᱡᱷᱤ ᱠᱚᱣᱟᱜ ᱥᱟᱹᱜᱟᱹᱭ ᱫᱚ ᱟᱹᱰᱤ ᱵᱮᱥ ᱵᱟᱹᱱᱩᱜᱼᱟ᱾ ᱢᱮᱱᱫᱚ ᱢᱟᱹᱡᱷᱤ ᱠᱚᱣᱟᱜ ᱚᱱᱟ ᱡᱩᱞᱩᱢ ᱥᱟᱦᱟᱣ ᱛᱮ ᱦᱩᱭᱩᱜ ᱠᱟᱱᱟ ᱟᱛᱳ ᱦᱚᱲ, ᱚᱱᱟᱛᱮ ᱵᱤᱨᱳᱫᱷ ᱫᱚ ᱵᱟᱝ ᱧᱮᱞᱚᱜᱚᱜᱼᱟ, ᱵᱚᱨᱚᱱᱪᱚ ᱥᱚᱢᱟᱡᱽ ᱥᱮᱫ ᱠᱷᱚᱱ ᱫᱚ ᱥᱟᱯᱳᱨᱴ ᱧᱟᱢᱚᱜᱼᱟ ᱟᱨ ᱱᱩᱠᱩ ᱢᱟᱹᱡᱷᱤ ᱠᱚᱫᱚ ᱠᱚ ᱮᱠᱞᱟᱜ ᱜᱮᱭᱟ᱾ ᱟᱨ ᱱᱩᱠᱩ ᱟᱠᱚ ᱢᱟᱹᱡᱷᱤ ᱯᱚᱫᱽ ᱠᱷᱚᱱ ᱥᱟᱦᱟ ᱨᱮᱱᱟᱜ ᱞᱟᱹᱜᱤᱫ ᱛᱮ ᱩᱱᱠᱩ ᱠᱚ ᱠᱩᱨᱩᱢᱩᱴᱩᱭᱟ᱾ ᱱᱚᱣᱟ ᱜᱮ ᱟᱹᱞᱤᱧᱟᱜ ᱵᱤᱪᱟᱹᱨ ᱛᱮᱫᱚ ᱟᱹᱞᱤᱧ ᱞᱤᱧ ᱩᱭᱦᱟᱹᱨ ᱫᱟᱲᱮᱭᱟᱜ ᱠᱟᱱᱟ, ᱟᱨ ᱱᱚᱣᱟ ᱫᱚ ᱟᱹᱰᱤ ᱵᱮᱥ ᱦᱩᱭᱩᱜᱚᱜᱼᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱡᱚᱦᱟᱨ᱾ ᱟᱪᱪᱷᱟ, ᱨᱚᱢᱮᱥ ᱴᱩᱰᱩ ᱢᱟᱥᱞᱤᱭᱟ, ᱫᱩᱢᱠᱟ ᱡᱤᱞᱟᱹ, ᱥᱟᱱᱛᱟᱞ ᱯᱟᱨᱜᱟᱱᱟ᱾ ᱟᱸᱡᱚᱢᱮᱫ ᱠᱷᱟᱱᱮᱢ ᱢᱟᱥᱮ, ᱟᱢᱟᱜ ᱪᱮᱫ ᱵᱤᱪᱟᱹᱨ? ᱟᱨ ᱵᱟᱝᱠᱷᱟᱱ ᱥᱚᱧᱡᱚᱭ ᱦᱮᱢᱵᱨᱚᱢ, ᱡᱷᱟᱲᱜᱨᱟᱢ ᱡᱤᱞᱟᱹ ᱥᱮᱸᱜᱮᱞ ᱯᱨᱮᱥᱤᱰᱮᱱᱴ᱾ ᱥᱟᱨ, ᱠᱷᱟᱴᱚ ᱢᱟᱪᱷᱟᱛᱮ ᱤᱧ ᱥᱤᱝᱨᱟᱹᱭ ᱦᱮᱢᱵᱨᱚᱢ᱾ ᱥᱟᱨ, ᱟᱸᱡᱚᱢᱚᱜ ᱠᱟᱱᱟ? ᱦᱮᱸ, ᱢᱟ ᱞᱟᱹᱭ ᱢᱮ᱾ ᱟᱵᱚ ᱱᱚᱣᱟ ᱡᱮᱢᱚᱱ ᱛᱮᱦᱮᱧ ᱚᱠᱟ ᱠᱟᱛᱷᱟ ᱵᱚᱱ ᱜᱟᱞᱢᱟᱨᱟᱣ ᱠᱟᱱᱟ, ᱟᱫᱚ ᱱᱚᱣᱟ ᱟᱵᱚ ᱵᱚᱱ ᱢᱮᱱᱟ ᱞᱚᱠᱷᱢᱚᱬ ᱨᱮᱠᱷᱟ ᱞᱮᱠᱟ, ᱡᱮᱢᱚᱱ ᱜᱟᱨ ᱞᱮᱠᱷᱟᱱ ᱡᱮᱢᱚᱱ ᱪᱚᱠ ᱞᱮᱠᱟᱱᱟᱜ ᱡᱮᱢᱚᱱ ᱠᱚ ᱢᱮᱛᱟᱜᱼᱟ ᱞᱚᱠᱷᱢᱚᱬ ᱨᱮᱠᱷᱟ᱾ ᱱᱩᱠᱩ ᱟᱥᱮᱠᱟ ᱢᱚᱦᱚᱞ ᱠᱚ ᱮᱢᱟᱱ ᱛᱮᱢᱟᱱ ᱡᱮᱢᱚᱱ ᱥᱤᱠᱠᱷᱤᱛᱟᱱ ᱦᱚᱲ ᱠᱚ ᱡᱮᱢᱚᱱ ᱠᱚ ᱜᱩᱞᱟᱢ ᱞᱮᱠᱟ ᱱᱩᱠᱩ ᱢᱟᱹᱡᱷᱤ ᱠᱚᱫᱚ ᱠᱚ ᱫᱚᱦᱚ ᱟᱠᱟᱫ ᱠᱚᱣᱟ, ᱡᱮ ᱱᱩᱠᱩ ᱦᱚᱸᱠᱚ ᱩᱭᱦᱟᱹᱨᱮᱜᱼᱟ, ᱢᱮᱱᱟᱜ ᱠᱚᱣᱟ ᱱᱩᱠᱩ ᱟᱥᱮᱠᱟ ᱠᱚ, ᱵᱟᱦᱟᱞ ᱠᱚ, ᱟᱵᱚ ᱫᱚᱵᱚᱱ ᱵᱟᱧᱪᱟᱣᱟ ᱟᱨ ᱟᱵᱚ ᱵᱚᱱ ᱥᱳᱥᱚᱱ ᱠᱚᱣᱟ ᱨᱮᱱᱟᱜ ᱥᱩᱵᱤᱫᱷᱟ ᱢᱮᱱᱟᱜᱼᱟ᱾ ᱮᱱᱠᱷᱟᱱ ᱱᱚᱣᱟ ᱡᱮᱵᱚᱱ ᱠᱟᱹᱢᱤᱭᱟ, ᱱᱩᱠᱩ ᱴᱳᱴᱟᱞᱤ ᱠᱚ ᱥᱟᱦᱟ ᱩᱛᱟᱹᱨᱚᱜᱼᱟ ᱢᱩᱡ ᱞᱮᱠᱟ᱾ ᱟᱫᱚ ᱚᱱᱟ ᱱᱩᱠᱩ ᱢᱟᱹᱡᱷᱤ ᱥᱟᱞᱟᱜ ᱦᱚᱸ ᱵᱟᱠᱚ ᱢᱮᱥᱟ ᱫᱟᱲᱮᱭᱟᱜᱼᱟ᱾ ᱢᱟᱹᱡᱷᱤ ᱦᱚᱸ ᱚᱸᱰᱮ ᱠᱚ ᱵᱤᱪᱟᱹᱨᱟ, ᱱᱩᱠᱩ ᱥᱤᱠᱠᱷᱤᱛᱟᱱ ᱦᱚᱲ ᱜᱮ ᱛᱮᱦᱮᱧ ᱟᱵᱚ ᱥᱚᱢᱟᱡᱽ ᱫᱚ ᱜᱩᱞᱟᱹᱢ ᱞᱮᱠᱟᱭ ᱫᱚᱦᱚ ᱦᱚᱪᱚ ᱟᱠᱟᱫ ᱵᱚᱱᱟ ᱛᱮᱦᱮᱧ᱾ ᱱᱤᱭᱟᱹ ᱜᱮ ᱟᱹᱞᱤᱧ ᱠᱟᱛᱷᱟ ᱞᱟᱹᱭ ᱠᱟᱛᱮ ᱞᱤᱧ ᱢᱩᱪᱟᱹᱫ ᱠᱮᱜᱼᱟ᱾ ᱡᱚᱦᱟᱨ᱾ ᱡᱚᱦᱟᱨ, ᱡᱚᱦᱟᱨ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱯᱟᱞᱮᱫ ᱟᱨ ᱚᱠᱚᱭ ᱦᱚᱸ ᱵᱟᱯᱮ ᱨᱚᱲᱟ᱾ ᱟᱫᱚ ᱢᱩᱪᱟᱹᱫ ᱨᱮ ᱢᱤᱫᱴᱟᱝ ᱤᱛᱤᱦᱟᱥ ᱨᱮᱭᱟᱜ ᱠᱟᱛᱷᱟᱧ ᱞᱟᱹᱭ ᱟᱯᱮᱭᱟ᱾ ᱯᱷᱨᱟᱱᱥ ᱨᱮ ᱠᱨᱟᱱᱛᱤ ᱦᱩᱭ ᱞᱮᱱᱟ, ᱯᱷᱨᱮᱧᱪ ᱨᱮᱵᱷᱚᱞᱩᱥᱚᱱ, ᱯᱟᱞᱮᱫ 1789 ᱨᱮ᱾ ᱟᱫᱚ ᱚᱱᱟ ᱫᱚ ᱪᱮᱫ ᱛᱟᱦᱮᱸ ᱠᱟᱱᱟ? ᱯᱷᱨᱟᱱᱥ ᱫᱤᱥᱚᱢ ᱨᱤᱱ ᱪᱟᱹᱥᱤ ᱠᱚ ᱟᱹᱰᱤ ᱯᱚᱨᱤᱥᱨᱚᱢ ᱠᱟᱛᱮ ᱪᱟᱥᱵᱟᱥ ᱠᱚ ᱩᱛᱯᱟᱫᱚᱱᱮᱫ ᱛᱟᱦᱮᱸᱫ᱾ ᱟᱫᱚ ᱚᱱᱟ ᱩᱛᱯᱟᱫᱚᱱ ᱨᱮᱭᱟᱜ ᱩᱭᱦᱟᱹᱨ ᱯᱮ, ᱟᱫᱷᱟ ᱵᱷᱟᱜᱽ ᱫᱚ ᱨᱟᱡᱟ ᱜᱮ ᱦᱟᱛᱟᱣᱮᱫ ᱛᱟᱦᱮᱸᱫ, ᱟᱨᱦᱚᱸ ᱟᱫᱷᱟ ᱠᱷᱚᱡ ᱛᱷᱚᱲᱟ ᱠᱚᱢ, ᱢᱟᱱᱮ ᱢᱤᱫ ᱞᱮᱠᱟ ᱫᱚ ᱯᱮ ᱵᱷᱟᱜᱽ ᱨᱮ, ᱯᱩᱱ ᱵᱷᱟᱜᱽ ᱨᱮ ᱡᱩᱫᱤ ᱡᱩᱲᱩᱭᱟᱢ ᱚᱱᱟ ᱪᱟᱥ, ᱩᱭᱦᱟᱹᱨ ᱢᱮ, ᱢᱤᱫ ᱵᱷᱟᱜᱽ ᱨᱟᱡᱟ, ᱢᱤᱫ ᱵᱷᱟᱜᱽ ᱢᱚᱱᱛᱨᱤ ᱠᱚ, ᱟᱨ ᱢᱤᱫ ᱵᱷᱟᱜᱽ ᱫᱚ ᱤᱥᱟᱹᱭ ᱫᱷᱚᱨᱚᱢ ᱨᱤᱱ ᱜᱩᱨᱩ ᱠᱚ᱾ ᱛᱚ 100 ᱵᱷᱟᱜᱽ ᱪᱟᱥ ᱨᱮᱭᱟᱜ 75% ᱫᱚ ᱱᱩᱠᱩ ᱜᱮᱠᱚ ᱡᱚᱢᱮᱫ ᱛᱟᱦᱮᱸᱫ, ᱪᱟᱹᱥᱤ ᱠᱚ ᱨᱮᱡ ᱠᱚ ᱠᱟᱱᱟ᱾ ᱟᱫᱚ ᱪᱟᱹᱥᱤ ᱫᱚ ᱚᱱᱠᱟ ᱜᱮᱠᱚ ᱛᱟᱲᱟᱢ ᱤᱫᱤᱭᱮᱫᱼᱟ, ᱚᱱᱠᱟ ᱜᱮᱠᱚ ᱢᱮᱦᱱᱚᱛᱮᱜᱼᱟ᱾ ᱟᱫᱚ ᱩᱱᱠᱩ ᱛᱟᱞᱟᱨᱮ ᱢᱤᱫ ᱵᱟᱨ ᱵᱤᱪᱟᱹᱨᱤᱭᱟᱹ ᱱᱚᱣᱟ ᱜᱩᱞᱟᱢᱤ ᱠᱷᱚᱡ ᱟᱡᱟᱫᱤ ᱠᱟᱛᱷᱟ ᱠᱚ ᱞᱟᱹᱭᱟᱫ ᱠᱚᱣᱟ᱾ ᱟᱨᱮ, ᱟᱯᱮ ᱯᱮ ᱪᱟᱥᱮᱜᱼᱟ, ᱩᱱᱠᱩ ᱠᱚ ᱡᱚᱢᱮᱜᱼᱟ᱾ ᱟᱫᱚ ᱛᱤᱱᱟᱹᱜ ᱫᱤᱱ ᱱᱚᱝᱠᱟ ᱜᱮᱯᱮ ᱛᱟᱦᱮᱱᱟ ᱟᱨ ᱟᱯᱮ ᱨᱮᱱ ᱜᱤᱫᱽᱨᱟᱹ ᱦᱚᱸ ᱱᱚᱝᱠᱟ ᱜᱮᱯᱮ ᱫᱚᱦᱚ ᱠᱚᱣᱟ? ᱴᱟᱴᱠᱟ ᱩᱱᱠᱩ ᱪᱟᱹᱥᱤ ᱱᱚᱝᱠᱟ ᱠᱚ ᱨᱟᱹᱜᱤᱭᱮᱱᱟ, ᱨᱟᱡᱟ ᱦᱚᱸᱠᱚ ᱜᱚᱡ ᱠᱮᱫᱮᱭᱟ, ᱯᱟᱫᱽᱨᱤ ᱠᱚᱦᱚᱸ ᱠᱚ ᱜᱚᱡ ᱠᱮᱫ ᱠᱚᱣᱟ, ᱢᱚᱱᱛᱨᱤ ᱠᱚᱦᱚᱸ ᱠᱚ ᱜᱚᱡ ᱠᱮᱫ ᱠᱚᱣᱟ᱾ ᱯᱩᱨᱟᱹ ᱯᱷᱨᱟᱱᱥ ᱨᱮ ᱠᱨᱟᱱᱛᱤ ᱚᱱᱟᱜᱮ ᱟᱡᱟᱫ ᱞᱮᱯᱲᱟᱭᱮᱱᱟ᱾ ᱤᱧ ᱞᱟᱹᱭ ᱟᱯᱮ ᱠᱟᱹᱱᱟᱹᱧ, ᱟᱵᱚᱨᱮᱱ ᱜᱚᱜᱚᱡ ᱨᱟᱡᱟ ᱫᱚ ᱱᱩᱠᱩ ᱢᱟᱹᱡᱷᱤ ᱠᱚ ᱠᱟᱱᱟ ᱠᱚ᱾ ᱡᱮᱛᱮ ᱟᱹᱛᱩ ᱜᱚᱡ ᱠᱟᱛᱮ ᱠᱚ ᱫᱚᱦᱚ ᱟᱠᱟᱫ᱾ ᱟᱨ ᱟᱹᱛᱩ ᱨᱤᱱ ᱦᱚᱲ ᱠᱚ ᱪᱷᱟᱴᱯᱟᱴᱟᱣ ᱪᱟᱵᱟᱜ ᱠᱟᱱᱟ᱾ ᱪᱮᱫ ᱵᱚ ᱪᱮᱠᱟᱭᱟ, ᱚᱠᱟ ᱥᱮᱫ ᱵᱚ ᱥᱮᱱᱚᱜ? ᱟᱫᱚ ᱢᱟ, ᱟᱯᱮ ᱥᱟᱢᱟᱝ ᱨᱮ ᱢᱤᱫᱴᱟᱝ ᱟᱹᱰᱤ ᱢᱟᱨᱟᱝ ᱵᱤᱪᱟᱹᱨ ᱥᱟᱢᱟᱝ ᱮᱱᱟ᱾ ᱱᱚᱣᱟ ᱟᱹᱛᱩ ᱨᱮᱵᱚ ᱥᱮᱴᱮᱨᱟ᱾ ᱣᱟᱞ ᱨᱟᱭᱴᱤᱝ ᱞᱮᱱᱠᱷᱟᱱ ᱡᱮᱛᱮ ᱟᱹᱛᱩ ᱨᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱤᱧ ᱞᱟᱹᱭ ᱟᱯᱮᱭᱟᱹᱧ, ᱥᱮᱸᱜᱮᱞ ᱱᱟᱦᱟᱜ ᱡᱩᱞᱩᱜᱼᱟ, ᱰᱷᱮᱨ ᱫᱤᱱ ᱵᱟᱭ ᱞᱟᱜᱟᱜᱼᱟ᱾ ᱟᱨ ᱱᱚᱣᱟ ᱫᱚ ᱠᱮᱣᱚᱞ ᱢᱟᱹᱡᱷᱤ ᱟᱨ ᱟᱹᱛᱩ ᱨᱤᱱ ᱫᱚ ᱵᱟᱠᱚ ᱵᱤᱪᱟᱹᱨᱟ᱾ ᱵᱷᱩᱵᱽᱱᱮᱥᱚᱨ ᱨᱤᱱ ᱰᱟᱠᱛᱟᱨ, ᱤᱧᱡᱤᱱᱤᱭᱟᱨ, ᱚᱯᱷᱤᱥᱟᱨ ᱦᱚᱸ ᱵᱤᱪᱟᱹᱨ ᱦᱩᱭ ᱟᱠᱚᱣᱟ᱾ ᱥᱟᱞᱠᱷᱟᱱ ᱢᱩᱨᱢᱩ ᱟᱨ ᱥᱮᱸᱜᱮᱞ ᱪᱮᱫ ᱪᱚ ᱵᱚᱢ ᱮ ᱯᱚᱥᱟᱜ ᱠᱮᱫ᱾ ᱟᱫᱚ ᱱᱚᱣᱟ ᱫᱚ ᱟᱹᱰᱤ ᱢᱟᱨᱟᱝ ᱚᱬᱩ ᱵᱟᱢ ᱠᱟᱱᱟ, ᱟᱴᱚᱢ ᱵᱟᱢ ᱠᱟᱱᱟ᱾ ᱱᱚᱣᱟᱛᱮ ᱦᱩᱭ ᱫᱟᱲᱮᱭᱟᱜᱼᱟ ᱟᱹᱛᱩ ᱠᱚᱨᱮ ᱴᱟᱴᱠᱟ ᱢᱟᱴᱠᱟ ᱦᱚᱸ ᱟᱹᱰᱤ ᱜᱟᱱ ᱯᱚᱨᱤᱵᱚᱨᱛᱚᱱ ᱦᱤᱡᱩᱜᱼᱟ᱾ ᱟᱨ ᱱᱚᱣᱟ ᱫᱷᱮᱭᱟᱱ ᱮᱢ ᱯᱮ, ᱢᱟᱹᱡᱷᱤ ᱵᱚ ᱵᱚᱫᱚᱞ ᱠᱚᱣᱟ ᱢᱟᱱᱮ ᱢᱟᱹᱡᱷᱤᱭᱟᱜ ᱵᱚᱦᱚᱜ ᱵᱚ ᱵᱚᱫᱚᱞᱟ ᱡᱩᱫᱤ ᱨᱮᱵᱮᱱᱟᱭ, ᱟᱨ ᱵᱚᱦᱚᱜ ᱵᱟᱭ ᱵᱚᱫᱚᱞ ᱠᱷᱟᱱ ᱦᱚᱲᱢᱚ ᱜᱮᱵᱚ ᱵᱚᱫᱚᱞ᱾ ᱵᱟᱱᱟᱨ ᱡᱤᱱᱤᱥ ᱵᱚ ᱟᱲᱟᱜ ᱠᱟᱜ ᱠᱟᱱᱟ᱾ ᱢᱟᱹᱡᱷᱤ ᱥᱚᱡᱷᱮᱜ ᱠᱷᱟᱱᱮᱢ ᱥᱚᱡᱷᱮᱜ ᱢᱮ, ᱟᱨ ᱵᱟᱢ ᱥᱚᱡᱷᱮᱜ ᱠᱷᱟᱱ ᱟᱹᱛᱩ ᱨᱤᱱ ᱦᱚᱲ ᱮᱴᱟᱜ ᱢᱟᱹᱡᱷᱤ ᱠᱚ ᱵᱮᱱᱟᱣᱮ ᱜᱮᱭᱟ ᱟᱹᱛᱩ ᱟᱨ ᱥᱚᱢᱟᱡᱽ ᱵᱟᱧᱪᱟᱣ ᱞᱟᱹᱜᱤᱫ᱾ ᱛᱚ ᱴᱷᱤᱠ ᱜᱮᱭᱟ, ᱢᱟ ᱟᱯᱮ ᱥᱟᱱᱟᱢ ᱠᱚ ᱟᱹᱰᱤ ᱥᱟᱨᱦᱟᱣ᱾ ᱟᱨ ᱱᱤᱭᱟᱹ ᱦᱟᱹᱞᱤ ᱫᱚ ᱤᱧ ᱩᱭᱦᱟᱹᱨᱟᱹᱧ, ᱱᱚᱜᱼᱚᱭ ᱤᱧᱟᱹᱜ ᱦᱚᱲᱢᱚ ᱠᱚ ᱩᱱᱟᱹᱜ ᱴᱷᱤᱠ ᱵᱟᱹᱱᱩᱜ ᱛᱮ ᱤᱧ ᱵᱟᱹᱧ ᱫᱟᱬᱟᱱ ᱠᱟᱱᱟ ᱟᱨ ᱨᱟᱵᱟᱝ ᱦᱚᱸ ᱵᱟᱭ ᱪᱟᱵᱟᱜ ᱠᱟᱱᱟ᱾ ᱞᱮᱠᱤᱱ ᱚᱲᱟᱜ ᱨᱮ ᱛᱟᱦᱮᱸ ᱠᱟᱛᱮ ᱥᱤᱧ ᱧᱤᱫᱟᱹᱧ ᱵᱤᱪᱟᱹᱨᱮᱫ ᱜᱮᱭᱟ ᱡᱮ ᱥᱚᱢᱟᱡᱽ ᱵᱚ ᱵᱟᱧᱪᱟᱣᱟ᱾ ᱟᱨ ᱟᱯᱮ ᱠᱚ ᱡᱟᱦᱟᱸ ᱛᱤᱱᱟᱹᱜ ᱜᱮ ᱯᱩᱭᱥᱟᱹ ᱠᱚᱯᱮ ᱮᱢ ᱜᱚᱲᱚᱜ ᱠᱟᱱᱟ, ᱤᱧ ᱥᱮᱫ ᱠᱷᱚᱱ ᱟᱹᱰᱤ ᱥᱟᱨᱦᱟᱣ᱾ ᱢᱟᱱᱮ ᱟᱵᱚ ᱴᱷᱮᱱ ᱫᱚ ᱦᱩᱱᱟᱹᱝ ᱯᱩᱭᱥᱟᱹ ᱠᱚ ᱥᱟᱨᱮᱲᱚᱜ ᱫᱚᱨᱠᱟᱨ᱾ ᱟᱫᱚ ᱟᱹᱰᱤ ᱢᱩᱥᱠᱤᱞ ᱛᱮ ᱢᱟᱹᱦᱱᱟᱹ ᱨᱮ 20,000 ᱜᱟᱱ ᱦᱚᱸ ᱴᱟᱠᱟ ᱦᱤᱡᱩᱜ ᱠᱟᱱᱟ ᱪᱮ ᱵᱟᱝ, ᱤᱧ ᱫᱚ ᱦᱤᱥᱟᱹᱵ ᱠᱤᱛᱟᱹᱵ ᱠᱚ ᱵᱟᱹᱧ ᱵᱟᱰᱟᱭᱟ᱾ ᱞᱮᱠᱤᱱ ᱟᱵᱚᱣᱟᱜ ᱥᱚᱢᱟᱡᱽ ᱞᱟᱹᱜᱤᱫ ᱫᱩᱞᱟᱹᱲ ᱵᱟᱹᱱᱩᱜ ᱛᱮ, ᱟᱨ ᱟᱵᱚ ᱦᱚᱸ ᱠᱟᱹᱢᱤᱭᱟᱹ ᱠᱚᱵᱚ ᱠᱟᱹᱢᱤ ᱠᱟᱱ ᱜᱮᱭᱟ, ᱞᱮᱠᱤᱱ ᱡᱟᱦᱟᱸ ᱛᱤᱱᱟᱹᱜ ᱠᱟᱹᱢᱤ ᱫᱚᱨᱠᱟᱨ, ᱯᱟᱞᱮᱫ ᱩᱱᱟᱹᱜ ᱵᱟᱵᱚ ᱫᱟᱲᱮᱭᱟᱜ ᱠᱟᱱᱟ, ᱞᱮᱠᱤᱱ ᱪᱚᱞᱚ ᱵᱤᱪᱟᱹᱨ ᱛᱮᱜᱮ ᱵᱚ ᱯᱟᱹᱰᱩ ᱠᱚᱣᱟ, ᱤᱧ ᱞᱟᱹᱭ ᱟᱯᱮ ᱠᱟᱹᱱᱟᱹᱧ᱾ ᱟᱨ ᱵᱤᱪᱟᱹᱨ ᱛᱮᱜᱮ ᱯᱚᱨᱤᱵᱚᱨᱛᱚᱱ ᱦᱩᱭᱩᱜᱼᱟ᱾ ᱟᱫᱚ ᱱᱚᱣᱟ ᱵᱤᱪᱟᱹᱨ ᱪᱮᱛᱟᱱ ᱨᱮ ᱟᱯᱮᱭᱟᱜ ᱵᱚᱦᱚᱜ ᱟᱨ ᱢᱚᱱᱮ ᱡᱤᱣᱤ ᱨᱮ ᱚᱱᱟ ᱜᱨᱚᱦᱚᱱ ᱯᱮ᱾ ᱟᱨ ᱡᱩᱫᱤ ᱚᱱᱟᱨᱮ ᱡᱟᱦᱟᱱᱟᱜ ᱠᱚᱢ ᱵᱮᱥᱤ ᱢᱮᱱᱟᱜᱼᱟ, ᱚᱱᱟ ᱵᱚ ᱵᱤᱪᱟᱹᱨᱟ᱾ ᱟᱨ ᱵᱤᱪᱟᱹᱨ ᱠᱮᱴᱮᱡ ᱞᱮᱱᱠᱷᱟᱱ ᱟᱯᱮᱭᱟᱜ ᱠᱟᱛᱷᱟ ᱠᱮᱴᱮᱡᱚᱜᱼᱟ, ᱠᱟᱹᱢᱤ ᱠᱮᱴᱮᱡᱚᱜᱼᱟ, ᱥᱚᱢᱟᱡᱽ ᱦᱚᱸ ᱠᱮᱴᱮᱡᱚᱜᱼᱟ᱾ ᱟᱨ ᱵᱟᱹᱠᱤ ᱥᱚᱝᱜᱚᱴᱷᱚᱱ ᱠᱚᱫᱚ ᱵᱤᱪᱟᱹᱨᱦᱤᱱ ᱥᱚᱝᱜᱚᱴᱷᱚᱱ ᱠᱟᱱᱟ᱾ ᱩᱱᱠᱩ ᱨᱮᱱ ᱫᱚ ᱱᱮᱛᱟ ᱦᱚᱸ ᱵᱟᱹᱱᱩᱜ ᱠᱚᱣᱟ, ᱱᱤᱛᱤ ᱵᱟᱹᱱᱩᱜᱼᱟ, ᱨᱚᱬᱱᱤᱛᱤ ᱵᱟᱹᱱᱩᱜᱼᱟ, ᱥᱚᱝᱜᱚᱴᱷᱚᱱ ᱨᱮᱭᱟᱜ ᱴᱷᱤᱠᱟᱱᱟ ᱵᱟᱹᱱᱩᱜᱼᱟ, ᱮᱠᱥᱚᱱ ᱯᱞᱮᱱ ᱵᱟᱹᱱᱩᱜᱼᱟ, ᱴᱟᱨᱜᱮᱴ ᱵᱟᱹᱱᱩᱜᱼᱟ, ᱪᱮᱫ ᱦᱚᱸ ᱵᱟᱹᱱᱩᱜ᱾ ᱠᱷᱟᱹᱞᱤ ᱴᱟᱭᱤᱢ ᱯᱟᱥ ᱮᱫᱟ ᱠᱚ ᱟᱵᱚᱨᱮᱱ ᱦᱚᱲ ᱟᱲᱡᱟᱣ ᱠᱟᱛᱮ, ᱡᱷᱟᱹᱞᱤ ᱛᱷᱟᱹᱞᱤ ᱠᱟᱛᱮ ᱠᱚ ᱫᱚᱦᱚ ᱟᱠᱟᱫ ᱠᱚᱣᱟ᱾ ᱟᱫᱚ ᱱᱤᱛ ᱫᱚ ᱤᱧ ᱱᱚᱝᱠᱟᱧ ᱵᱩᱡᱷᱟᱹᱣᱮᱫᱼᱟ ᱡᱮ ᱯᱟᱞᱮᱫ ᱵᱚᱸᱜᱟ ᱵᱩᱨᱩ ᱠᱚ ᱥᱟᱹᱨᱤᱜᱮ ᱟᱵᱚ ᱜᱩᱞᱟᱢᱤ ᱠᱷᱚᱡ ᱟᱡᱟᱫᱤ ᱵᱚᱱ ᱞᱟᱹᱜᱤᱫ ᱦᱚᱨ ᱰᱟᱦᱟᱨ ᱠᱚ ᱞᱟᱹᱭ ᱟᱵᱚ ᱠᱟᱱᱟ᱾ ᱟᱨ ᱟᱯᱮ ᱠᱚᱣᱟᱜ ᱦᱚᱸ ᱚᱱᱟ ᱪᱮᱛᱟᱱ ᱨᱮ ᱵᱷᱚᱨᱥᱟ ᱢᱮᱱᱟᱜᱼᱟ, ᱤᱧᱟᱹᱜ ᱦᱚᱸ ᱟᱯᱮ ᱪᱮᱛᱟᱱ ᱨᱮ ᱵᱷᱚᱨᱥᱟ ᱢᱮᱱᱟᱜᱼᱟ᱾ ᱛᱚ ᱢᱟ ᱱᱤᱛ ᱫᱚ ᱛᱮᱦᱮᱧᱟᱜ ᱡᱩᱢ ᱱᱚᱰᱮ ᱵᱚ ᱡᱤᱨᱟᱹᱣᱮᱫᱼᱟ᱾ ᱥᱟᱱᱟᱢ ᱠᱚ ᱡᱚᱦᱟᱨ᱾